ᱪᱚᱯᱲᱟ ᱨᱮᱭᱟᱜ ᱪᱟ ᱵᱟᱜᱟᱱ ᱨᱮ 20 ᱛᱟᱹᱨᱤᱠᱷ ᱡᱟᱦᱟᱸ ᱴᱷᱩ ᱠᱚ ᱦᱩᱭᱩᱜ ᱠᱟᱱᱟ, ᱜᱩᱞᱤ ᱠᱚ, ᱚᱲᱟᱜ ᱠᱚᱠᱚ ᱨᱟᱯᱟᱜ ᱠᱮᱫ ᱛᱟᱠᱚᱣᱟ, ᱱᱚᱣᱟ ᱞᱟᱹᱜᱤᱫ ᱪᱮᱫ ᱮᱢ ᱞᱟᱹᱭ ᱠᱮᱭᱟ? ᱠᱚᱨᱮ ᱠᱚ ᱥᱮ ᱢᱤᱰᱤᱭᱟ, ᱤᱭᱩᱴᱩᱵᱽ ᱵᱟᱞᱟ ᱠᱚᱠᱚ ᱠᱩᱞᱤ ᱠᱟᱱᱟ ᱥᱮ ᱥᱚᱝᱜᱚᱴᱷᱚᱱ ᱵᱟᱞᱟ ᱦᱚᱸᱠᱚ ᱞᱟᱹᱭᱫᱟ ᱡᱮ ᱥᱟᱹᱨᱤ ᱥᱮ ᱱᱟᱥᱮ ᱟᱹᱫᱤᱵᱟᱹᱥᱤ ᱥᱮᱸᱜᱮᱞ ᱚᱵᱷᱤᱡᱟᱱᱮ ᱢᱮᱱᱫᱟ, ᱚᱱᱟ ᱫᱚ ᱰᱮᱡ ᱰᱮᱡ ᱜᱷᱚᱴᱚᱱᱟ ᱠᱟᱱᱟ, ᱚᱱᱠᱟ ᱛᱤᱱᱟᱹᱜ ᱥᱟᱹᱨᱤᱭᱟᱜ ᱠᱟᱱᱟ ᱥᱮ? ᱵᱟᱰᱟᱭ ᱚᱱᱟ ᱡᱮ ᱪᱟ ᱵᱟᱜᱟᱱ ᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱚᱸᱰᱮ ᱜᱚᱲᱚᱭ ᱛᱟᱦᱮᱸ ᱠᱟᱱᱟ, ᱢᱮᱱᱠᱷᱟᱱ ᱪᱟ ᱵᱟᱜᱟᱱ ᱠᱷᱚᱱ ᱪᱮᱫᱟᱜ ᱟᱹᱫᱤᱵᱟᱹᱥᱤ ᱥᱮᱸᱜᱮᱞ ᱚᱵᱷᱤᱡᱟᱱᱮ ᱚᱪᱚᱜ ᱮᱱᱟ? ᱦᱳᱭ, ᱟᱫᱚ ᱱᱤᱭᱟᱹ ᱫᱚ ᱱᱚᱣᱟ ᱞᱟᱹᱜᱤᱫ ᱡᱟᱦᱟᱸ 70 ᱞᱟᱠᱷ ᱴᱟᱠᱟᱭ ᱢᱳᱦᱚᱱ ᱦᱟᱸᱥᱫᱟᱜ ᱮ ᱡᱚᱢ ᱠᱮᱫᱟ ᱟᱨ ᱦᱚᱲ ᱠᱚ ᱟᱹᱠᱷᱨᱤᱧ ᱠᱮᱫ ᱠᱚᱣᱟ᱾ ᱟᱨ ᱢᱳᱦᱚᱱ ᱦᱟᱸᱥᱫᱟᱜ ᱢᱚᱛᱚᱡ ᱮ ᱛᱟᱦᱮᱸ ᱠᱟᱱᱟ ᱱᱚᱣᱟ ᱴᱟᱠᱟ ᱟᱛᱟᱝ ᱨᱮᱫᱚ ᱥᱮ ᱪᱮᱫ ᱞᱮᱠᱟ? ᱟᱞᱮ ᱱᱚᱰᱮ ᱚᱱᱟ ᱴᱟᱠᱟ ᱨᱮ ᱟᱨᱳᱯ ᱞᱟᱜᱟᱣ ᱠᱮᱫᱟ, ᱢᱮᱱᱠᱷᱟᱱ ᱜᱚᱴᱟ ᱫᱤᱥᱚᱢ ᱱᱚᱣᱟ ᱠᱟᱛᱷᱟ ᱠᱚ ᱢᱮᱱᱫᱟ ᱢᱳᱦᱚᱱ ᱦᱟᱸᱥᱫᱟᱜ ᱴᱟᱠᱟᱭ ᱡᱚᱢ ᱠᱟᱜ ᱜᱮᱭᱟ᱾ ᱛᱚ ᱩᱱᱤ ᱞᱟᱹᱜᱤᱫ ᱟᱢ ᱪᱮᱫ ᱮᱢ ᱪᱤᱠᱟᱹᱭᱟ? ᱠᱤᱪᱷᱩ ᱜᱟᱱ ᱤᱭᱩᱴᱩᱵᱽ ᱪᱮᱱᱮᱞ ᱦᱚᱲ ᱠᱚ ᱟᱨ ᱥᱟᱶᱛᱮ ᱥᱚᱝᱜᱚᱴᱷᱚᱱ ᱦᱚᱲ ᱠᱚᱠᱚ ᱞᱟᱹᱭᱫᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱱᱩᱠᱩ ᱫᱚ ᱟᱹᱰᱤ ᱵᱟᱹᱲᱤᱡ ᱠᱚ ᱠᱟᱹᱢᱤ ᱠᱟᱱᱟ, ᱦᱚᱲ ᱠᱚ ᱟᱹᱠᱷᱨᱤᱧᱮᱫ ᱠᱚᱣᱟ, ᱴᱟᱠᱟ ᱠᱚ ᱡᱚᱢ ᱮᱫᱟ ᱟᱨ ᱠᱚ ᱫᱟᱞ ᱦᱚᱪᱚᱭᱮᱫ ᱠᱚᱣᱟ, ᱜᱚᱡ ᱦᱚᱪᱚᱭᱮᱫ ᱠᱚᱣᱟ᱾ ᱱᱩᱠᱩ ᱥᱚᱝᱜᱚᱴᱷᱚᱱ ᱫᱚ ᱟᱛᱳ ᱥᱮᱫ ᱵᱟᱝ ᱵᱚᱞᱚ ᱦᱚᱪᱚ ᱟᱠᱚ ᱦᱩᱭᱩᱜᱼᱟ᱾ ᱡᱟᱦᱟᱸ ᱪᱟ ᱵᱟᱜᱟᱱ ᱨᱮ ᱦᱚᱲ ᱠᱚ ᱤᱫᱤ ᱟᱠᱟᱫ ᱠᱚᱣᱟ, ᱩᱱᱠᱩ ᱢᱟ ᱥᱟᱵ ᱠᱟᱜ ᱢᱮ ᱵᱟᱠᱚ ᱵᱟᱰᱟᱭᱟ ᱱᱚᱣᱟ ᱠᱚ ᱟᱹᱰᱤ ᱵᱷᱤᱛᱨᱤ ᱵᱷᱤᱛᱨᱤ ᱨᱮᱭᱟᱜ ᱠᱟᱛᱷᱟ ᱥᱮ ᱪᱮᱫ ᱞᱮᱠᱟ ᱥᱮ ᱪᱮᱫ ᱠᱟᱱᱟ, ᱱᱩᱠᱩ ᱞᱟᱹᱜᱤᱫ ᱪᱮᱫ ᱥᱟᱸᱫᱮᱥ ᱵᱮᱱ? ᱦᱳᱭ, ᱤᱧ ᱩᱱᱠᱩ ᱞᱟᱹᱜᱤᱫ ᱱᱤᱭᱟᱹ ᱜᱮ ᱥᱟᱸᱫᱮᱥ᱾ ᱡᱟᱦᱟᱸ ᱫᱤᱥᱚᱢ ᱨᱮ ᱜᱚᱴᱟ ᱪᱷᱚᱲᱟᱣ ᱟᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮ ᱢᱳᱦᱚᱱ ᱦᱟᱸᱥᱫᱟ ᱱᱩᱠᱩ ᱟᱹᱠᱷᱨᱤᱧ ᱠᱮᱫ ᱠᱚᱣᱟ ᱟᱨ ᱫᱟᱞ ᱦᱚᱪᱚᱭᱮᱫ ᱠᱚᱣᱟ, ᱩᱱᱠᱩ ᱫᱤᱥᱚᱢ ᱨᱮᱱ ᱦᱚᱲ ᱞᱟᱹᱜᱤᱫ ᱪᱮᱫ ᱥᱟᱸᱫᱮᱥ ᱮᱢ ᱮᱢᱟ? ᱟᱨ ᱢᱤᱫᱴᱟᱝ ᱧᱮᱞᱚᱜ ᱠᱟᱱᱟ ᱛᱮᱦᱮᱧ ᱡᱟᱦᱟᱸ ᱤᱥᱛᱤᱯᱷᱟ ᱠᱚ ᱮᱢ ᱠᱮᱫᱟ ᱡᱟᱦᱟᱸ ᱤᱴᱟᱦᱟᱨ ᱥᱮ ᱩᱛᱛᱚᱨ ᱫᱤᱱᱟᱡᱽᱯᱩᱨ ᱨᱮᱱ ᱥᱮᱸᱜᱮᱞ ᱠᱟᱹᱢᱤᱭᱟᱹ ᱠᱚ, ᱱᱩᱠᱩ ᱠᱚ ᱢᱮᱱᱫᱟ ᱡᱟᱦᱟᱸᱭ ᱥᱮᱸᱜᱮᱞ ᱠᱟᱹᱢᱤᱭᱟᱹ ᱱᱚᱰᱮ ᱦᱤᱡᱩᱜᱼᱟ ᱩᱱᱠᱩ ᱠᱚ ᱫᱷᱩᱞᱟᱭ ᱠᱚᱣᱟ ᱢᱟᱲᱟᱝ ᱚᱱᱟ ᱩᱛᱛᱚᱨ ᱫᱤᱱᱟᱡᱽᱯᱩᱨ ᱨᱮ᱾ ᱩᱱᱠᱩ ᱞᱟᱹᱜᱤᱫ ᱪᱮᱫ ᱥᱮ ᱢᱳᱦᱚᱱ ᱦᱟᱸᱥᱫᱟᱜ ᱪᱮᱛᱟᱱ ᱨᱮᱜᱮ ᱠᱚ ᱦᱟᱢᱞᱟᱭᱮᱫᱟ ᱤᱭᱩᱴᱩᱵᱽ ᱵᱟᱞᱟ ᱦᱚᱸ ᱟᱨ ᱡᱟᱦᱟᱸ ᱥᱚᱝᱜᱚᱴᱷᱚᱱ ᱦᱚᱸ᱾ ᱢᱮᱱᱠᱷᱟᱱ ᱟᱢ ᱥᱚᱸᱜᱮ ᱪᱮᱫᱟᱜ ᱵᱟᱠᱚ ᱩᱱᱠᱩ ᱡᱳᱜᱟᱡᱳᱜᱽ ᱫᱟ? ᱚᱱᱟ ᱜᱮᱢᱟ ᱠᱟᱛᱷᱟ᱾ ᱧᱮᱞᱚᱜ ᱠᱟᱱᱟ ᱡᱮ ᱟᱞᱮ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱜᱮ ᱢᱮᱱᱟᱜ ᱞᱮᱭᱟ, ᱪᱟ ᱵᱟᱜᱟᱱ ᱨᱮᱱ ᱦᱚᱲ ᱠᱚᱠᱚ ᱢᱮᱱᱫᱟ᱾ ᱟᱨ ᱪᱟ ᱵᱟᱜᱟᱱ ᱠᱷᱚᱡ ᱢᱟ ᱚᱞᱨᱮᱰᱤ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱚᱪᱚᱜ ᱠᱟᱱᱟ᱾ ᱱᱩᱠᱩ ᱞᱟᱹᱜᱤᱫ ᱪᱮᱫ ᱮᱢ ᱢᱮᱱᱟ? ᱱᱩᱠᱩ ᱡᱚᱦᱟᱨ ᱜᱮ, ᱥᱟᱨ ᱥᱟᱹᱜᱩᱱ ᱢᱤᱰᱤᱭᱟ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱵᱚᱱ ᱧᱮᱞᱮᱫ ᱠᱟᱱ ᱜᱮᱭᱟ ᱵᱷᱟᱨᱚᱛ ᱫᱤᱥᱚᱢ ᱨᱮ ᱡᱟᱦᱟᱸ ᱳᱭᱮᱥᱴ ᱵᱮᱝᱜᱚᱞ ᱨᱮᱭᱟᱜ ᱩᱛᱛᱚᱨ ᱫᱤᱱᱟᱡᱽᱯᱩᱨ ᱪᱚᱯᱲᱟ ᱨᱮ ᱡᱟᱦᱟᱸ ᱚᱸᱰᱮ ᱪᱟ ᱵᱟᱜᱟᱱ ᱨᱮ ᱟᱹᱰᱤ ᱜᱚᱱᱰᱚᱜᱳᱞ ᱪᱟᱞᱟᱜ ᱠᱟᱱᱟ᱾ ᱟᱨ ᱚᱸᱰᱮ ᱵᱟᱝᱢᱟ ᱵᱟᱰᱟᱭ ᱧᱟᱢᱚᱜ ᱠᱟᱱᱟ ᱡᱮ ᱢᱳᱦᱚᱱ ᱦᱟᱸᱥᱫᱟᱜ ᱜᱮ ᱚᱱᱟ ᱜᱚᱱᱰᱚᱜᱳᱞ ᱫᱚᱭ ᱞᱟᱜᱟᱣ ᱟᱠᱟᱫᱼᱟ᱾ ᱟᱫᱚ ᱚᱱᱟ ᱪᱮᱫ ᱠᱟᱱᱟ ᱚᱱᱟ ᱜᱚᱱᱰᱚᱜᱳᱞ, ᱚᱱᱟ ᱵᱚᱱ ᱵᱟᱰᱟᱭ ᱧᱟᱢᱟ᱾ ᱟᱪᱪᱷᱟ, ᱯᱟᱹᱦᱤᱞ ᱨᱮ ᱡᱚᱦᱟᱨ ᱜᱮ᱾ ᱡᱚᱦᱟᱨ ᱜᱮ᱾ ᱟᱫᱚ ᱦᱟᱸᱜ ᱚᱸᱰᱮ ᱵᱟᱰᱟᱭᱚᱜ ᱠᱟᱱᱟ ᱡᱮ ᱪᱟ ᱵᱟᱜᱟᱱ ᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱜᱚᱲᱚᱭ ᱛᱟᱦᱮᱸ ᱠᱟᱱᱟ, ᱢᱮᱱᱠᱷᱟᱱ ᱪᱟ ᱵᱟᱜᱟᱱ ᱠᱷᱚᱱ ᱪᱮᱫᱟᱜ ᱟᱹᱫᱤᱵᱟᱹᱥᱤ ᱥᱮᱸᱜᱮᱞ ᱚᱵᱷᱤᱡᱟᱱ ᱮ ᱚᱪᱚᱜ ᱮᱱᱟ? ᱦᱳᱭ, ᱟᱫᱚ ᱱᱤᱭᱟᱹ ᱫᱚ ᱱᱚᱣᱟ ᱞᱟᱹᱜᱤᱫ ᱜᱮ, ᱠᱟᱨᱚᱱ ᱚᱱᱟ ᱮᱨᱤᱭᱟ ᱫᱚ ᱢᱟᱲᱟᱝ ᱠᱷᱚᱱ ᱜᱮ ᱩᱛᱛᱚᱯᱛᱚ ᱜᱮᱭᱟ᱾ ᱥᱮᱸᱜᱮᱞ ᱚᱵᱷᱤᱡᱟᱱ ᱟᱹᱣᱨᱤ ᱡᱚᱲᱟᱜ ᱢᱟᱲᱟᱝ ᱠᱷᱚᱱ ᱜᱮ ᱚᱸᱰᱮ ᱜᱩᱞᱤ ᱜᱩᱞᱟ ᱦᱩᱭ ᱞᱮᱱᱟ 13 ᱮᱯᱨᱤᱞ᱾ ᱤᱱᱟᱹ ᱠᱮ ᱵᱟᱫ ᱥᱮᱸᱜᱮᱞ ᱚᱵᱷᱤᱡᱟᱱ ᱴᱷᱮᱱ ᱠᱚ ᱟᱨᱫᱟᱥ ᱠᱚ ᱱᱮᱦᱚᱨ ᱠᱮᱫᱟ ᱡᱮ ᱚᱸᱰᱮ ᱠᱷᱚᱱ ᱪᱟ ᱥᱨᱚᱢᱤᱠ ᱠᱚ ᱞᱟᱜᱟᱭᱮᱫ ᱠᱚᱣᱟ᱾ ᱛᱚ ᱚᱱᱟ ᱟᱫᱷᱟᱨ ᱛᱮ ᱥᱮᱸᱜᱮᱞ ᱚᱵᱷᱤᱡᱟᱱ ᱡᱮᱦᱮᱛᱩ ᱥᱨᱚᱢᱤᱠ ᱠᱚ ᱞᱟᱜᱟᱭ ᱠᱚ, ᱚᱱᱟ ᱞᱮᱠᱟᱛᱮ ᱟᱱᱫᱳᱞᱚᱱ ᱨᱮ ᱥᱚᱦᱚᱢᱩᱠᱷᱤ ᱥᱮ ᱥᱮᱞᱮᱫ ᱮᱱᱟ᱾ ᱛᱚ ᱥᱮᱞᱮᱫ ᱠᱮ ᱵᱟᱫ ᱛᱟᱭᱱᱚᱢ ᱛᱮ ᱚᱸᱰᱮ ᱦᱟᱸᱜ ᱢᱤᱫᱴᱮᱡ ᱵᱟᱨᱛᱟ ᱥᱮᱴᱮᱨ ᱮᱱᱟ ᱡᱮ ᱚᱸᱰᱮᱱᱤᱡ ᱱᱮᱛᱟ ᱡᱟᱦᱟᱸᱭ ᱞᱚᱵᱥᱟ ᱦᱟᱸᱥᱫᱟ ᱛᱟᱦᱮᱸ ᱠᱟᱱᱟ, ᱩᱱᱤᱭᱟᱜ ᱱᱮᱛᱨᱤᱛᱵ ᱛᱮᱜᱮ ᱦᱟᱸᱜ ᱚᱱᱟ ᱪᱟ ᱵᱟᱜᱟᱱ ᱨᱮᱫᱚ ᱦᱟᱱᱛᱮ ᱱᱟᱛᱮ ᱠᱚ ᱦᱚᱲ ᱟᱹᱜᱩ ᱠᱟᱛᱮᱫ ᱠᱚ ᱟᱫᱮᱨ ᱠᱮᱫ ᱠᱚᱣᱟ, ᱢᱟᱱᱮ ᱢᱤᱫ ᱞᱮᱠᱟᱛᱮ ᱫᱚᱠᱷᱚᱞ ᱞᱮᱠᱟᱛᱮ ᱠᱚ ᱵᱚᱞᱚᱭᱮᱱᱟ᱾ ᱛᱚ ᱚᱱᱟ ᱥᱚᱢᱯᱚᱛᱤ ᱫᱚ ᱦᱟᱸᱜ ᱯᱤᱭᱟᱨᱤ ᱞᱟᱞ ᱴᱤ ᱠᱳᱢᱯᱟᱱᱤ ᱞᱤᱡᱽ ᱫᱷᱟᱨᱤ ᱥᱚᱢᱯᱚᱛᱤ ᱠᱟᱱ ᱛᱟᱭᱟ, ᱥᱚᱨᱠᱟᱨᱟᱜ ᱥᱚᱢᱯᱚᱛᱤ, ᱥᱚᱨᱠᱟᱨ ᱞᱤᱡᱽ ᱠᱚ ᱮᱢᱟ ᱵᱟᱜᱟᱱ, ᱟᱨ ᱞᱤᱡᱽ ᱠᱚ ᱮᱢᱟᱣᱟᱫᱮ ᱛᱟᱦᱮᱱᱟ᱾ ᱟᱫᱚ ᱩᱱ ᱚᱠᱛᱚ ᱨᱮᱦᱚᱸ ᱯᱤᱭᱟᱨᱤ ᱞᱟᱞ ᱴᱤ ᱠᱳᱢᱯᱟᱱᱤᱭᱟᱜ ᱨᱮᱠᱚᱨᱰ ᱵᱷᱩᱠᱛᱚ ᱥᱚᱢᱯᱚᱛᱤ ᱛᱟᱦᱮᱸ ᱠᱟᱱᱟ, ᱟᱞᱮ ᱴᱷᱮᱱ ᱠᱟᱜᱚᱡᱽ ᱯᱚᱛᱨᱚ ᱠᱚᱠᱚ ᱠᱩᱞ ᱞᱮᱫᱟ᱾ ᱛᱚ ᱚᱱᱟ ᱟᱫᱷᱟᱨ ᱛᱮ ᱡᱟᱦᱟᱸ ᱛᱤᱱᱟᱹᱜ ᱱᱩᱠᱩ ᱚᱸᱰᱮᱱ ᱠᱚ ᱡᱟᱦᱟᱸᱭ ᱯᱤᱭᱟᱨᱤ ᱞᱟᱞ ᱴᱤ ᱠᱳᱢᱯᱟᱱᱤ ᱨᱮᱱ ᱡᱟᱦᱟᱸᱭ ᱢᱮᱱᱮᱡᱟᱨ ᱠᱚᱠᱚ ᱡᱟᱦᱟᱸᱭ ᱠᱚ ᱦᱮᱡ ᱞᱮᱱᱟ ᱟᱞᱮ ᱴᱷᱮᱱ, ᱚᱸᱰᱮ ᱞᱳᱠᱟᱞ ᱞᱤᱰᱟᱨ ᱠᱚ ᱚᱸᱰᱮ ᱠᱷᱚᱱ ᱠᱚ ᱢᱮᱛᱟᱜ ᱠᱚᱣᱟ, "ᱟᱞᱮᱭᱟᱜ ᱛᱤ ᱨᱮᱫᱚ ᱵᱟᱹᱱᱩᱜᱼᱟ, ᱥᱴᱮᱴ ᱠᱚᱢᱤᱴᱤᱭᱟᱜ ᱛᱤ ᱨᱮ ᱢᱮᱱᱟᱜᱼᱟ᱾" ᱠᱷᱟᱱ ᱟᱠᱚ ᱠᱚ ᱛᱟᱞᱟᱨᱮ ᱪᱮᱫ ᱵᱚᱡᱷᱟ ᱵᱚᱲᱟ ᱛᱟᱦᱮᱸ ᱠᱟᱱᱟ, ᱚᱱᱟ ᱵᱟᱠᱚ ᱥᱚᱢᱟᱫᱷᱟᱱ ᱫᱟᱲᱮᱭᱟᱫᱟ᱾ ᱟᱨ ᱚᱱᱟ ᱞᱮᱠᱟᱛᱮ ᱟᱠᱚ ᱠᱚᱭᱮᱠ ᱫᱤᱱ ᱠᱚ ᱫᱟᱹᱲ ᱮᱱᱟ, ᱫᱟᱹᱲ ᱟᱫ ᱠᱟᱛᱮ ᱟᱨ ᱠᱚ ᱧᱟᱢ ᱠᱮᱫ ᱠᱚᱣᱟ, ᱧᱟᱢ ᱠᱟᱛᱮ ᱠᱚ ᱢᱮᱛᱟ ᱠᱚᱣᱟ, "ᱚᱱᱟ ᱫᱚ ᱟᱞᱮᱭᱟᱜ ᱛᱤ ᱨᱮ ᱵᱟᱹᱱᱩᱜᱼᱟ", ᱢᱟᱱᱮ ᱟᱞᱮ ᱴᱷᱮᱱ ᱰᱟᱝ ᱠᱚ ᱴᱷᱮᱞᱟ ᱠᱟᱫᱟ᱾ ᱛᱚ ᱚᱱᱟ ᱞᱮᱠᱟᱛᱮ ᱟᱞᱮ ᱴᱷᱮᱱ ᱠᱚ ᱥᱮᱴᱮᱨ ᱮᱱᱟ, ᱟᱞᱮ ᱴᱷᱮᱱ ᱠᱚ ᱥᱮᱴᱮᱨ ᱠᱟᱛᱮ ᱯᱷᱳᱱ ᱢᱟᱫᱽᱫᱷᱚᱢ ᱛᱮ ᱥᱮᱴᱮᱨ ᱠᱟᱛᱮ ᱛᱟᱭᱚᱢ ᱛᱮ state committee leader, central leader ᱟᱨ ᱡᱳᱱᱟᱞ ᱞᱤᱰᱟᱨ ᱠᱚ ᱡᱟᱦᱟᱸ ᱛᱤᱱᱟᱹᱜ ᱥᱟᱱᱟᱢ ᱠᱚ ᱟᱯᱚᱥ ᱨᱮ ᱜᱟᱞᱢᱟᱨᱟᱣ ᱠᱟᱛᱮ ᱟᱞᱮ ᱞᱮ ᱧᱮᱞ ᱠᱮᱫᱟ ᱱᱚᱰᱮ ᱡᱮᱦᱮᱛᱩ ᱩᱛᱛᱚᱯᱛᱚ ᱮᱨᱤᱭᱟ ᱠᱟᱱᱟ, ᱱᱤᱭᱟᱹ ᱞᱟᱦᱟ ᱨᱮ ᱜᱩᱞᱤ ᱜᱟᱞᱟ ᱦᱩᱭ ᱞᱮᱱᱟ, ᱟᱨᱦᱚᱸ ᱱᱚᱝᱠᱟᱱᱟᱜ ᱠᱚ ᱫᱟᱞ ᱛᱚᱞ ᱟᱠᱟᱫ ᱠᱚᱣᱟ᱾ ᱛᱚ ᱚᱱᱟ ᱞᱮᱠᱟᱛᱮ ᱡᱮᱦᱮᱛᱩ ᱱᱤᱭᱟᱹ ᱩᱛᱛᱚᱯᱛᱚ ᱜᱮᱭᱟ, ᱟᱫᱚ ᱱᱤᱭᱟᱹ ᱡᱟᱦᱟᱸ ᱞᱮᱠᱟᱛᱮ ᱱᱤᱭᱟᱹ ᱥᱚᱢᱟᱫᱷᱟᱱ ᱜᱤᱰᱤ ᱠᱟᱜ ᱡᱟᱹᱨᱩᱲ ᱠᱟᱱᱟ᱾ ᱛᱚ ᱚᱱᱟ ᱞᱮᱠᱟᱛᱮ ᱡᱟᱦᱟᱸᱭ ᱚᱸᱰᱮᱱᱤᱡ ᱞᱳᱠᱟᱞ ᱱᱮᱛᱟᱭ ᱛᱟᱦᱮᱸ ᱠᱟᱱᱟ ᱞᱚᱵᱥᱟ ᱦᱟᱸᱥᱫᱟ, ᱥᱚᱨᱠᱟᱨ ᱢᱩᱨᱢᱩ ᱥᱟᱞᱟᱜ ᱛᱮ ᱩᱛᱛᱚᱨ ᱫᱤᱱᱟᱡᱽᱯᱩᱨ ᱡᱮᱞᱟ ᱨᱮᱱ ᱡᱮᱞᱟ ᱯᱨᱮᱥᱤᱰᱮᱱᱴ ᱢᱟᱲᱟᱝ ᱩᱱ ᱛᱟᱦᱮᱸ ᱠᱟᱱᱟ ᱫᱩᱨᱜᱟ ᱢᱩᱨᱢᱩ᱾ ᱛᱚ ᱱᱩᱠᱩ ᱠᱚ ᱟᱛᱮ ᱜᱮ ᱢᱟᱱᱮ ᱜᱟᱞᱢᱟᱨᱟᱣ ᱥᱟᱯᱲᱟᱣ ᱫᱚᱯᱷᱟᱭ ᱫᱚᱯᱷᱟᱭ 8-10 ᱫᱚᱢ ᱞᱮ ᱫᱩᱲᱩᱵᱼᱟ᱾ 8-10 ᱫᱚᱢ ᱫᱩᱲᱩᱵ ᱠᱟᱛᱮ ᱠᱳᱱᱳ ᱢᱚᱛᱚ ᱛᱮᱜᱮ ᱥᱚᱢᱟᱫᱷᱟᱱ ᱵᱟᱝ ᱦᱩᱭᱩᱜ ᱠᱟᱱᱟ᱾ ᱢᱟᱱᱮ ᱫᱚ ᱱᱚᱝᱠᱟ ᱠᱟᱱᱟ ᱡᱮ ᱚᱸᱰᱮ ᱯᱨᱟᱭ 400 ᱵᱤᱜᱷᱟᱹ ᱜᱟᱱ ᱡᱚᱢᱤ ᱥᱚᱢᱯᱚᱛᱛᱤ ᱢᱮᱱᱟᱜᱼᱟ᱾ ᱛᱚ 400 ᱵᱤᱜᱷᱟᱹ ᱥᱚᱢᱯᱚᱛᱛᱤ ᱨᱮ ᱡᱟᱦᱟᱸᱭ ᱢᱟᱹᱞᱤᱠ ᱯᱚᱠᱠᱷᱚ ᱠᱟᱱᱟ ᱠᱚ, ᱥᱛᱷᱟᱱᱤᱭᱚ ᱠᱟᱱ ᱜᱮᱭᱟ ᱠᱚ, ᱟᱠᱚ ᱠᱚ ᱞᱚᱵᱥᱟ ᱛᱟᱠᱚ ᱥᱟᱞᱟᱜ ᱛᱮ ᱪᱮᱫ ᱢᱟᱲᱟᱝ ᱪᱩᱠᱛᱤ ᱵᱳᱭᱫᱷᱚ ᱛᱟᱦᱮᱸ ᱠᱟᱱᱟ, ᱟᱹᱰᱤᱜᱟᱱ ᱚᱱᱟ ᱨᱮᱱᱟᱜ ᱦᱤᱥᱴᱨᱤ ᱢᱮᱱᱟᱜᱼᱟ, ᱟᱠᱚ ᱠᱚ ᱛᱟᱞᱟᱨᱮ ᱚᱱᱟ ᱵᱟᱰᱟᱭ ᱢᱮᱱᱟᱜ ᱜᱮᱭᱟ᱾ ᱟᱫᱚ ᱚᱱᱟ ᱠᱚ ᱞᱟᱹᱭ ᱞᱮᱠᱷᱟᱱ ᱟᱹᱰᱤᱜᱟᱱ ᱴᱟᱭᱤᱢ ᱞᱟᱜᱟᱜᱼᱟ᱾ ᱛᱚ ᱚᱱᱟ ᱞᱮᱠᱟᱛᱮ ᱴᱟᱠᱟ ᱯᱚᱭᱥᱟ ᱡᱚᱢᱤ ᱡᱟᱭᱜᱟ ᱨᱮᱱᱟᱜ ᱪᱮᱫ ᱪᱚ ᱟᱠᱚ ᱵᱷᱤᱛᱨᱤ ᱨᱮ ᱟᱯᱚᱥ ᱨᱮ ᱜᱟᱞᱢᱟᱨᱟᱣ ᱚᱱᱟ ᱛᱟᱦᱮᱸ ᱠᱟᱱᱟ᱾ ᱛᱚ ᱯᱟᱴᱟᱯᱩᱴᱤ ᱵᱟᱝ ᱦᱩᱭ ᱞᱮᱱᱟ᱾ ᱛᱚ ᱯᱟᱴᱟᱯᱩᱴᱤ ᱵᱟᱝ ᱦᱩᱭ ᱞᱮᱱ ᱠᱷᱟᱹᱛᱤᱨ ᱛᱮᱜᱮ ᱚᱱᱟ ᱟᱞᱮ ᱴᱷᱮᱡ ᱫᱚ ᱥᱮᱴᱮᱨᱮᱱᱟ᱾ ᱛᱚ ᱥᱮᱴᱮᱨᱮᱱ ᱠᱷᱟᱱ ᱟᱞᱮ ᱦᱚᱸ ᱡᱚᱠᱷᱚᱱ ᱯᱷᱤᱞᱰ ᱨᱮ ᱪᱟᱞᱟᱣ ᱮᱱᱟ, ᱧᱮᱞ ᱠᱮᱫ ᱠᱚᱣᱟᱞᱮ ᱥᱟᱹᱨᱤᱜᱮ ᱪᱟ ᱥᱨᱚᱢᱤᱠ ᱠᱚ ᱞᱟᱜᱟᱭᱮᱫ ᱠᱚᱣᱟ ᱥᱮ ᱚᱸᱰᱮ ᱟᱫᱚ ᱪᱮᱫ ᱡᱟᱦᱟᱱᱟᱜ ᱜᱷᱚᱴᱚᱱᱟ ᱜᱷᱚᱴᱟᱣ ᱠᱟᱱᱟ᱾ ᱛᱚ ᱚᱱᱟ ᱞᱮᱠᱟᱛᱮ ᱚᱸᱰᱮ ᱞᱮ ᱪᱟᱞᱟᱣ ᱠᱟᱛᱮ ᱞᱮ ᱧᱮᱞ ᱠᱮᱫ ᱠᱚᱣᱟ᱾ ᱮᱠᱪᱩᱭᱮᱞᱤ ᱩᱱ ᱥᱚᱢᱚᱭ ᱫᱚ ᱱᱤᱛᱚᱜ ᱡᱟᱦᱟᱸ ᱞᱮᱠᱟ ᱠᱚ ᱚᱲᱟᱜ ᱫᱩᱣᱟᱹᱨ ᱡᱟᱦᱟᱸ ᱥᱳᱥᱟᱞ ᱢᱤᱰᱤᱭᱟ ᱢᱟᱫᱽᱫᱷᱚᱢ ᱛᱮ ᱧᱮᱞᱚᱜ ᱠᱟᱱᱟ, ᱩᱱ ᱚᱠᱛᱚ ᱫᱚ ᱡᱟᱥᱴ ᱛᱟᱹᱢᱵᱩ ᱜᱮᱠᱚ ᱠᱷᱟᱴᱟᱣ ᱵᱟᱲᱟ ᱟᱠᱟᱫ ᱛᱟᱦᱮᱱᱟ, ᱢᱟᱱᱮ ᱯᱞᱟᱥᱴᱤᱠ ᱨᱮᱱᱟᱜ ᱛᱟᱹᱢᱵᱩ, ᱱᱚᱣᱟ ᱠᱚ ᱛᱟᱦᱮᱸ ᱠᱟᱱᱟ᱾ ᱟᱹᱯᱟᱹᱲᱤ ᱛᱮ ᱟᱵᱚᱨᱮᱱ ᱠᱚᱲᱟ ᱠᱚ ᱥᱮ ᱵᱟᱹᱠᱤ ᱚᱸᱰᱮᱱ ᱠᱚ ᱦᱚᱲ ᱠᱚ ᱛᱟᱦᱮᱸ ᱠᱟᱱᱟ᱾ ᱚᱱᱟ ᱞᱮᱠᱟᱛᱮ ᱧᱮᱞᱚᱜ ᱠᱟᱱᱟ ᱯᱩᱨᱟᱹ ᱪᱟ ᱵᱟᱜᱟᱱ ᱜᱮ ᱩᱱᱠᱩ ᱫᱚ ᱠᱟᱵᱽᱡᱟ ᱨᱮᱠᱚ ᱟᱹᱜᱩ ᱟᱠᱟᱫᱟ, ᱫᱚᱠᱷᱚᱞ ᱨᱮᱠᱚ ᱟᱹᱜᱩ ᱟᱠᱟᱫᱟ᱾ ᱛᱚ ᱚᱱᱟ ᱞᱮᱠᱟᱛᱮ ᱟᱹᱰᱤᱜᱟᱱ ᱦᱚᱲᱟᱜ ᱟᱨᱦᱚᱸ ᱞᱳᱠᱟᱞ ᱨᱮᱱᱟᱜ ᱚᱸᱰᱮ ᱠᱷᱚᱱ ᱯᱨᱚᱥᱟᱥᱚᱱ ᱞᱮᱵᱮᱞ ᱠᱷᱚᱱ ᱟᱞᱮ ᱴᱷᱮᱱ ᱟᱨᱦᱚᱸ ᱚᱱᱠᱟᱱᱟᱜ ᱨᱤᱯᱳᱨᱴ ᱛᱟᱦᱮᱸ ᱠᱟᱱᱟ, ᱚᱵᱡᱮᱠᱥᱮᱱ ᱡᱮ ᱢᱮᱱᱟᱜᱼᱟ ᱥᱮ ᱱᱤᱛ ᱦᱚᱸ ᱢᱮᱱᱟᱜ ᱜᱮᱭᱟ, ᱚᱱᱟ ᱟᱞᱮ ᱴᱷᱮᱱ ᱩᱱ ᱥᱚᱢᱚᱭ ᱛᱟᱦᱮᱸ ᱠᱟᱱᱟ ᱡᱮ ᱟᱹᱰᱤᱜᱟᱱ ᱦᱚᱲᱟᱜ ᱚᱱᱟ ᱡᱟᱦᱟᱸ ᱛᱤᱱᱟᱹᱜ ᱠᱚ ᱫᱚᱠᱷᱚᱞ ᱠᱟᱜ ᱚᱸᱰᱮ ᱨᱟᱭᱛᱤ ᱥᱚᱢᱯᱚᱛᱛᱤ ᱦᱚᱸ ᱪᱟ ᱵᱟᱜᱟᱱ ᱟᱠᱚ ᱦᱚᱸ ᱢᱮᱱᱟᱜ ᱛᱟᱠᱚ, ᱩᱱᱠᱩ ᱦᱚᱸ ᱚᱱᱟ ᱪᱟ ᱵᱟᱜᱟᱱ ᱨᱮ ᱵᱟᱠᱚ ᱵᱚᱞᱚ ᱫᱟᱲᱮᱭᱟᱜ ᱠᱟᱱᱟ᱾ ᱵᱟ ᱰᱟᱦᱟᱨ ᱠᱚᱠᱚ ᱮᱥᱮᱫ ᱵᱟᱲᱟ ᱞᱮᱫᱟ, ᱚᱱᱟ ᱠᱚᱦᱚᱸ ᱥᱚᱨᱠᱟᱨᱤ ᱰᱟᱦᱟᱨ ᱠᱟᱱᱟ, ᱦᱚᱲ ᱵᱟᱠᱚ ᱪᱟᱞᱟᱜ ᱦᱮᱡ ᱦᱚᱪᱚ ᱠᱟᱱᱟ, ᱚᱱᱟ ᱦᱚᱸ ᱚᱵᱡᱮᱠᱥᱮᱱ ᱛᱟᱦᱮᱸ ᱠᱟᱱᱟ᱾ ᱛᱚ ᱟᱞᱮ ᱞᱮᱠᱟᱛᱮ ᱩᱱ ᱥᱚᱢᱚᱭ ᱟᱞᱮ ᱞᱮ ᱢᱮᱛᱟ ᱠᱚ ᱠᱟᱱᱟ, ᱫᱮᱠᱷᱚ, ᱢᱤᱫ ᱞᱮᱠᱟ ᱛᱮᱫᱚ ᱟᱯᱮ ᱪᱮᱫ ᱠᱚ ᱢᱮᱛᱟᱜ ᱠᱟᱱᱟ, ᱡᱟᱦᱟᱸᱭ ᱟᱠᱚᱣᱟᱜ ᱥᱚᱨᱠᱟᱨ ᱯᱟᱨᱥᱚᱱᱟᱞ ᱯᱨᱚᱯᱟᱨᱴᱤ ᱠᱟᱱ ᱛᱟᱠᱚᱣᱟ, ᱪᱟ ᱵᱟᱜᱟᱱ ᱠᱟᱱ ᱛᱟᱠᱚᱣᱟ, ᱱᱩᱠᱩ ᱚᱱᱟ ᱨᱮᱫᱚ ᱵᱚᱞᱚ ᱦᱚᱪᱚ ᱟᱠᱚ ᱯᱮ, ᱟᱠᱚᱣᱟᱜ ᱪᱟ ᱠᱟᱱᱟ, ᱟᱠᱚ ᱠᱚ ᱦᱮᱴᱮᱡ ᱢᱟ, ᱜᱚᱫ ᱢᱟᱠᱚ, ᱚᱱᱟ ᱠᱚ ᱤᱫᱤ ᱢᱟ᱾ ᱠᱟᱨᱚᱱ ᱢᱤᱫ ᱫᱚᱢ ᱨᱮᱫᱚ ᱟᱹᱰᱤᱜᱟᱱ ᱥᱩᱛᱨᱩ ᱫᱚ ᱟᱞᱚᱯᱮ ᱵᱮᱱᱟᱣ ᱠᱚᱣᱟ᱾ ᱢᱮᱱᱠᱷᱟᱱ ᱱᱩᱠᱩ ᱯᱟᱦᱴᱟ ᱥᱮᱫ ᱠᱷᱚᱱ ᱱᱤᱭᱟᱹ ᱜᱮ ᱚᱵᱡᱮᱠᱥᱮᱱ ᱛᱟᱦᱮᱸ ᱠᱟᱱᱟ, ᱟᱞᱮ ᱫᱚ ᱚᱠᱚᱭ ᱜᱮ ᱵᱟᱞᱮ ᱵᱚᱞᱚ ᱦᱚᱪᱚ ᱟᱠᱚᱣᱟ᱾ ᱟᱫᱚ ᱵᱟᱠᱚ ᱵᱚᱞᱚ ᱦᱚᱪᱚ ᱠᱟᱛᱮ ᱴᱷᱤᱠ ᱠᱟᱛᱷᱟ ᱠᱟᱱᱟ᱾ ᱛᱚ ᱵᱟᱠᱚ ᱵᱚᱞᱚ ᱦᱚᱪᱚ ᱠᱷᱟᱱ ᱱᱚᱸᱰᱮ ᱢᱟ ᱟᱹᱰᱤ ᱢᱟᱨᱟᱝ ᱟᱨᱦᱚᱸ ᱟᱞᱮ ᱞᱮ ᱵᱩᱡᱷᱟᱹᱣ ᱮᱫᱟ, ᱱᱚᱸᱰᱮ ᱢᱟ ᱛᱟᱦᱞᱮ ᱞᱳᱠᱟᱞ ᱨᱮᱱᱟᱜ ᱥᱮᱱᱴᱤᱢᱮᱱᱴ ᱦᱚᱸ ᱨᱟᱠᱟᱵᱚᱜ ᱠᱟᱱᱟ ᱚᱸᱰᱮ᱾ ᱢᱟᱱᱮ ᱢᱤᱫ ᱫᱚᱢ ᱨᱮᱠᱚ ᱵᱟᱹᱭᱨᱤᱜ ᱠᱟᱱᱟ᱾ ᱛᱚ ᱚᱱᱟ ᱞᱮᱠᱟᱛᱮ ᱥᱚᱢᱟᱫᱷᱟᱱ ᱨᱮᱱᱟᱜ ᱠᱟᱛᱷᱟ 8-10 ᱫᱚᱢ ᱞᱮ ᱫᱩᱲᱩᱵ ᱮᱱᱟ, ᱛᱚ ᱠᱳᱭ ᱥᱚᱢᱟᱫᱷᱟᱱ ᱨᱮᱱᱟᱜ ᱚᱱᱠᱟᱱᱟᱜ ᱪᱤᱱᱛᱟᱹ ᱵᱷᱟᱵᱽᱱᱟ ᱵᱟᱝ ᱧᱮᱞᱚᱜ ᱠᱟᱱᱟ᱾ ᱵᱟᱝ ᱧᱮᱞᱚᱜ ᱠᱟᱱ ᱠᱷᱟᱱ 4 ᱛᱟᱹᱨᱤᱠᱷ ᱦᱟᱸᱜ ᱢᱩᱪᱟᱹᱫ ᱟᱞᱮᱭᱟᱜ ᱜᱟᱞᱢᱟᱨᱟᱣ ᱫᱚ ᱦᱩᱭᱩᱜ ᱠᱟᱱᱟ᱾ ᱛᱚ 4 ᱛᱟᱹᱨᱤᱠᱷ ᱟᱞᱮ ᱯᱚᱨᱤᱥᱠᱟᱨ ᱞᱮ ᱢᱮᱛᱟᱜ ᱠᱚᱣᱟ, ᱦᱳᱭ, ᱥᱮᱸᱜᱮᱞ ᱚᱵᱷᱤᱡᱟᱱ ᱫᱚ ᱥᱤᱥᱴᱮᱢ ᱟᱨ ᱰᱤᱥᱤᱯᱞᱤᱱ ᱛᱮᱭ ᱛᱟᱲᱟᱢᱟ᱾ ᱱᱚᱣᱟ ᱥᱤᱥᱴᱮᱢ ᱟᱨ ᱰᱤᱥᱤᱯᱞᱤᱱ ᱢᱟᱫᱽᱫᱷᱚᱢ ᱛᱮ ᱡᱩᱫᱤ ᱟᱯᱮ ᱵᱟᱯᱮ ᱛᱟᱲᱟᱢᱟ, ᱮᱱᱠᱷᱟᱱ ᱱᱚᱰᱮ ᱪᱟ ᱵᱟᱜᱟᱱ ᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱵᱮᱱᱟᱨ ᱯᱷᱮᱥᱴᱚᱱ ᱫᱚᱭ ᱚᱪᱚᱜᱟ᱾ ᱟᱨ ᱟᱯᱮ ᱡᱩᱫᱤ ᱤᱪᱪᱷᱟ ᱢᱮᱱᱟᱜ ᱛᱟᱯᱮᱭᱟ ᱥᱮ ᱟᱯᱮᱭᱟᱜ ᱡᱩᱫᱤ ᱢᱚᱱᱮ ᱚᱱᱟ ᱜᱮ ᱢᱮᱱᱟᱜ ᱛᱟᱯᱮᱭᱟ ᱡᱮ 400 ᱵᱤᱜᱷᱟᱹ ᱜᱮ ᱟᱞᱮ ᱞᱮ ᱫᱚᱠᱷᱚᱞᱟ, ᱮᱱᱠᱷᱟᱱ ᱫᱚᱠᱷᱚᱞ ᱯᱮ, ᱟᱞᱮ ᱫᱚ ᱵᱟᱞᱮ ᱢᱟᱱᱟ ᱯᱮᱭᱟ᱾ ᱚᱱᱟ ᱫᱚ ᱟᱯᱮᱭᱟᱜ ᱨᱟᱭᱤᱴ ᱠᱟᱱᱟ, ᱟᱯᱮᱭᱟᱜ ᱚᱫᱷᱤᱠᱟᱨ ᱠᱟᱱᱟ᱾ ᱢᱮᱱᱠᱷᱟᱱ ᱵᱮᱱᱟᱨ ᱛᱟᱦᱮᱸ ᱠᱟᱛᱮ ᱫᱚ ᱱᱚᱝᱠᱟ ᱫᱚ ᱵᱟᱭ ᱠᱟᱹᱢᱤ ᱦᱚᱪᱚᱣᱟᱜᱼᱟ᱾ ᱛᱚ ᱚᱱᱟ ᱞᱮᱠᱟᱛᱮ ᱡᱟᱦᱟᱸ ᱥᱚᱢᱟᱫᱷᱟᱱ ᱨᱮᱱᱟᱜ ᱠᱟᱛᱷᱟ ᱛᱟᱦᱮᱸ ᱠᱟᱱᱟ, 14 ᱠᱷᱚᱱ 15 ᱮᱠᱚᱨ ᱡᱚᱢᱤ ᱩᱱᱠᱩ ᱮᱢᱚᱜ ᱥᱮᱫ ᱯᱟᱦᱴᱟ ᱥᱮᱫ ᱠᱚ ᱨᱟᱹᱡᱤᱭᱮᱱᱟ ᱡᱮ 14-15 ᱮᱠᱚᱨ ᱡᱚᱢᱤ ᱞᱮ ᱮᱢᱚᱜᱼᱟ ᱟᱨ ᱚᱱᱟ ᱵᱷᱤᱛᱨᱤ ᱨᱮ ᱚᱲᱟᱜ ᱰᱤᱸᱰᱟᱹ ᱠᱚ ᱦᱩᱭᱩᱜ ᱢᱟ᱾ ᱛᱚ ᱚᱱᱟ ᱞᱮᱠᱟᱛᱮ ᱟᱞᱮ ᱦᱚᱸ ᱱᱤᱭᱟᱹ ᱜᱮ ᱥᱟᱱᱟᱢ ᱠᱚ ᱜᱟᱞᱢᱟᱨᱟᱣ ᱠᱟᱛᱮ ᱱᱚᱣᱟ ᱥᱟᱞᱟ ᱜᱚᱴᱟ ᱦᱩᱭᱱᱟ ᱡᱮ ᱱᱚᱣᱟ ᱨᱮᱠᱚ ᱮᱢᱟᱣ ᱠᱚ ᱠᱷᱟᱡ, ᱛᱟᱦᱞᱮ ᱟᱵᱚᱨᱮᱱ ᱦᱚᱲ ᱡᱟᱦᱟᱸ ᱛᱤᱱᱟᱹᱜ ᱠᱚ ᱤᱫᱤ ᱵᱟᱹᱲᱤᱡ ᱟᱠᱟᱫ ᱠᱚᱣᱟ ᱥᱮ ᱫᱚᱠᱷᱚᱞ ᱨᱮ ᱢᱮᱱᱟᱜ ᱠᱚᱣᱟ, ᱛᱟᱦᱞᱮ ᱱᱩᱠᱩ ᱚᱲᱟᱜ ᱰᱤᱸᱰᱟᱹ ᱠᱚ ᱵᱮᱱᱟᱣ ᱨᱟᱠᱟᱵ ᱫᱟᱲᱮᱭᱟᱜᱼᱟ, ᱚᱸᱰᱮ ᱠᱚ ᱛᱟᱦᱮᱸ ᱫᱟᱲᱮᱭᱟᱜᱼᱟ᱾ ᱛᱟᱭᱱᱚᱢ ᱛᱮ ᱦᱟᱸᱜ ᱯᱚᱨᱚᱵᱚᱨᱛᱤ ᱫᱷᱟᱯᱮ ᱫᱷᱟᱯᱮ ᱚᱱᱟ ᱫᱚ ᱧᱮᱞ ᱦᱩᱭᱩᱜᱼᱟ, ᱚᱱᱟ ᱫᱚ ᱩᱱᱠᱩ ᱠᱚ ᱞᱟᱹᱭ ᱦᱩᱭᱱᱟ᱾ ᱢᱮᱱᱠᱷᱟᱱ ᱩᱱᱠᱩ ᱠᱚ ᱛᱟᱞᱟᱨᱮ ᱦᱟᱨᱜᱤᱥ ᱚᱱᱟ ᱥᱮᱫ ᱵᱟᱠᱚ ᱦᱮᱡ ᱞᱮᱱᱟ᱾ ᱩᱱᱠᱩ ᱠᱚ ᱢᱮᱱᱫᱟ, "ᱜᱚᱡ ᱠᱷᱟᱡ ᱞᱮ ᱜᱚᱡᱚᱜᱼᱟ᱾" ᱯᱚᱨᱤᱥᱠᱟᱨ ᱚᱸᱰᱮ ᱟᱞᱮ ᱥᱟᱢᱟᱝ ᱨᱮᱠᱚ ᱢᱮᱱ ᱠᱟᱫᱟ, "ᱜᱚᱡ ᱠᱷᱟᱱ ᱞᱮ ᱜᱚᱡᱚᱜᱼᱟ, ᱢᱮᱱᱠᱷᱟᱱ ᱟᱞᱮ 400 ᱵᱤᱜᱷᱟᱹ ᱜᱮᱞᱮ ᱫᱚᱠᱷᱚᱞᱟ᱾" ᱮᱱᱠᱷᱟᱱ ᱤᱧᱟᱹᱜ ᱥᱚᱢᱯᱚᱛᱤ ᱢᱟ ᱵᱟᱝ ᱠᱟᱱᱟ, ᱥᱮᱸᱜᱮᱞ ᱚᱵᱷᱤᱡᱟᱱᱟᱜ ᱥᱚᱢᱯᱚᱛᱤ ᱵᱟᱝ ᱠᱟᱱᱟ, ᱛᱟᱠᱮ ᱩᱱᱤ 400 ᱵᱤᱜᱷᱟᱹ ᱤᱧᱤᱧ ᱮᱢᱟ ᱫᱟᱲᱮᱭᱟᱜᱼᱟ, ᱚᱱᱟ ᱨᱮᱱᱟᱜ ᱚᱫᱷᱤᱠᱟᱨ ᱤᱧᱟᱹᱜ ᱠᱟᱱᱟ, ᱚᱱᱠᱟᱱᱟᱜ ᱢᱟ ᱵᱟᱝ ᱠᱟᱱᱟ ᱥᱮ᱾ ᱥᱚᱨᱠᱟᱨᱟᱜ ᱯᱨᱚᱯᱟᱨᱴᱤ ᱠᱟᱱᱟ, ᱞᱤᱡᱽᱫᱷᱟᱨᱤ ᱥᱚᱢᱯᱚᱛᱤ ᱠᱟᱱᱟ ᱠᱳᱢᱯᱟᱱᱤᱭᱟᱜ᱾ ᱮᱵᱟᱨ ᱡᱩᱫᱤ ᱡᱟᱦᱟᱸᱭ ᱫᱟᱹᱵᱤᱭᱟᱜ ᱠᱟᱱ ᱠᱷᱟᱱ, ᱛᱟᱦᱚᱞᱮ ᱫᱚ ᱩᱱᱤ ᱥᱚᱨᱠᱟᱨ ᱟᱨ ᱞᱤᱡᱽᱫᱷᱟᱨᱤ ᱡᱟᱦᱟᱸᱭ ᱯᱨᱚᱯᱟᱨᱴᱤ ᱢᱟᱹᱞᱤᱠ ᱠᱟᱱᱟ, ᱩᱱᱠᱩ ᱠᱚ ᱵᱩᱡᱷᱟᱹᱣᱟ᱾ ᱥᱮᱸᱜᱮᱞ ᱚᱵᱷᱤᱡᱟᱱ ᱫᱚ ᱪᱟ ᱚᱱᱟ ᱨᱮ ᱫᱟᱭᱤᱛᱛᱚ ᱟᱛᱟᱝᱟ᱾ ᱚᱱᱟ ᱞᱟᱹᱜᱤᱫ ᱛᱮ ᱵᱩᱡᱷᱟᱹᱣ ᱠᱮᱫᱟ ᱚᱸᱰᱮ ᱵᱷᱟᱭᱞᱮᱱᱥ ᱟᱨᱚ ᱦᱩᱭ ᱫᱟᱲᱮᱭᱟᱜᱼᱟ᱾ ᱟᱨᱚ ᱞᱳᱠᱟᱞ ᱠᱷᱚᱱ ᱤᱧ ᱠᱚ ᱯᱷᱳᱱ ᱟᱹᱫᱤᱧᱟ, "ᱜᱚᱢᱠᱮ, ᱱᱚᱝᱠᱟ ᱱᱚᱝᱠᱟᱱᱟᱜ ᱜᱷᱚᱴᱚᱱᱟ ᱦᱩᱭ ᱫᱟᱲᱮᱭᱟᱜᱼᱟ, ᱟᱢ ᱧᱮᱞ ᱢᱮ, ᱟᱹᱰᱤ ᱩᱥᱟᱹᱨᱟ ᱯᱷᱟᱭᱱᱟᱞ ᱢᱮ, ᱟᱨ ᱵᱟᱠᱷᱟᱱ ᱫᱚ ᱱᱚᱝᱠᱟᱱᱟᱜ ᱢᱤᱫᱴᱮᱡ ᱫᱩᱨᱜᱷᱚᱴᱚᱱᱟ ᱜᱷᱚᱴᱟᱣ ᱫᱟᱲᱮᱭᱟᱜᱼᱟ 4 ᱛᱟᱹᱨᱤᱠᱷ ᱢᱟᱲᱟᱝ᱾" ᱛᱟᱦᱚᱞᱮ ᱱᱤᱭᱟᱹ ᱫᱚ ᱡᱟᱦᱟᱸ ᱱᱚᱣᱟ ᱫᱚ ᱞᱟᱦᱟ ᱠᱷᱚᱱ ᱱᱚᱣᱟ ᱯᱞᱟᱱᱤᱝ ᱫᱚ ᱛᱟᱦᱮᱸ ᱠᱟᱱ ᱜᱮᱭᱟ, ᱡᱟᱦᱟᱸ ᱱᱚᱜᱼᱚᱭ ᱱᱤᱛᱚᱝ ᱦᱩᱭᱩᱜ ᱠᱟᱱ? ᱦᱳᱭ, ᱱᱚᱣᱟ ᱫᱚ ᱚᱴᱳᱢᱮᱴᱤᱠ ᱞᱟᱦᱟ ᱢᱟ ᱵᱚᱢ ᱵᱟᱹᱱᱩᱜ, ᱞᱟᱦᱟ ᱦᱚᱸᱛᱚ ᱜᱩᱞᱤ ᱜᱚᱨᱟᱡᱽ ᱦᱩᱭ ᱟᱠᱟᱱᱟ᱾ ᱥᱮᱸᱜᱮᱞ ᱚᱵᱷᱤᱡᱟᱱ ᱢᱟᱲᱟᱝ ᱨᱮᱦᱚᱸ ᱜᱩᱞᱤ ᱜᱚᱨᱟᱡᱽ ᱦᱩᱭ ᱟᱠᱟᱱᱟ, ᱠᱤᱰᱱᱟᱯ ᱦᱩᱭ ᱟᱠᱟᱱᱟ᱾ ᱛᱟᱦᱚᱞᱮ ᱢᱟᱞᱮ ᱵᱩᱡᱷᱟᱹᱣ ᱟᱠᱟᱫ ᱜᱮᱭᱟ, ᱚᱱᱟ ᱜᱷᱚᱴᱚᱱᱟ ᱠᱮ ᱯᱚᱨ ᱟᱞᱮ ᱢᱟᱞᱮ ᱵᱩᱡᱷᱟᱹᱣ ᱠᱟᱱ ᱱᱤᱭᱟᱹ ᱢᱟ ᱩᱛᱛᱚᱯᱛᱚ ᱜᱮᱭᱟ᱾ ᱛᱟᱦᱚᱞᱮ ᱱᱚᱰᱮ ᱢᱤᱫᱴᱮᱡ ᱥᱚᱢᱟᱫᱷᱟᱱ ᱦᱩᱭᱩᱜ ᱡᱟᱹᱨᱩᱲ ᱠᱟᱱᱟ᱾ ᱦᱮᱸ᱾ ᱟᱵᱚ ᱥᱮᱫ ᱠᱚᱦᱚᱸ ᱡᱤᱫᱟ ᱡᱤᱫᱤ ᱠᱟᱛᱮ ᱞᱟᱵᱷ ᱵᱟᱹᱱᱩᱜᱼᱟ, ᱠᱟᱨᱚᱱ ᱛᱤᱱᱟᱹᱜ ᱜᱟᱱ ᱫᱟᱲᱮ ᱢᱮᱱᱟᱜ ᱛᱟᱢᱟ, ᱤᱱᱟᱹᱜ ᱜᱟᱱ ᱜᱮ ᱠᱚᱨᱟᱣ ᱦᱩᱭᱩᱜ ᱛᱟᱢᱟ᱾ ᱢᱮᱱᱠᱷᱟᱱ ᱚᱸᱰᱮ ᱠᱳᱱᱳ ᱢᱚᱛᱮ ᱚᱸᱰᱮ ᱞᱚᱵᱥᱟᱝ ᱦᱟᱸᱥᱫᱟ, ᱥᱚᱨᱠᱟᱨ ᱢᱩᱨᱢᱩ ᱟᱨ ᱫᱩᱨᱜᱟ ᱢᱩᱨᱢᱩ ᱛᱟᱠᱚ ᱵᱟᱠᱚ ᱢᱟᱱᱟᱣ ᱵᱟᱛᱟᱣᱟ᱾ ᱮᱱᱠᱷᱟᱱ ᱚᱱᱟ ᱞᱮᱠᱟᱛᱮ ᱟᱵᱚ ᱚᱸᱰᱮ ᱠᱷᱚᱱ ᱪᱮᱫ ᱠᱚ ᱢᱮᱱᱟ, ᱵᱮᱱᱟᱨ ᱵᱚᱱ ᱚᱪᱚᱜ ᱠᱮᱫᱟ᱾ ᱚᱪᱚᱜ ᱠᱮ ᱵᱟᱫ ᱟᱞᱮ ᱜᱮ ᱵᱚᱨᱪᱚᱝ ᱩᱞᱴᱟᱹ ᱛᱮᱠᱚ ᱮᱜᱮᱨ ᱠᱮᱫ ᱞᱮᱭᱟ ᱩᱱᱠᱩ ᱥᱚᱨᱠᱟᱨ ᱢᱩᱨᱢᱩ, ᱞᱚᱵᱥᱟ ᱦᱟᱸᱥᱫᱟ ᱛᱟᱠᱚ᱾ ᱟᱞᱮ ᱩᱱᱠᱩ ᱥᱟᱞᱟᱜ ᱥᱟᱱᱟᱢ ᱥᱴᱮᱴ ᱠᱚᱢᱤᱴᱤ ᱞᱤᱰᱟᱨ ᱟᱨ ᱡᱳᱱᱟᱞ ᱠᱚᱢᱤᱴᱤ ᱞᱤᱰᱟᱨ ᱚᱸᱰᱮ ᱞᱮ ᱛᱟᱦᱮᱸ ᱠᱟᱱᱟ, ᱮᱜᱮᱨ ᱦᱚᱪᱚᱭᱮᱱᱟᱞᱮ᱾ ᱚᱱᱟ ᱨᱤᱯᱳᱨᱴ ᱞᱮ ᱠᱩᱞ ᱠᱮᱫᱟ, ᱥᱟᱦᱮᱵᱽ ᱮ ᱞᱟᱹᱭ ᱠᱮᱫᱟ 2 ᱫᱤᱱ ᱣᱟᱨᱱᱤᱝ ᱮ ᱮᱢᱟᱜ ᱠᱚᱣᱟ, 2 ᱫᱤᱱ ᱵᱷᱤᱛᱨᱤ ᱨᱮ ᱞᱤᱠᱷᱤᱛᱚ ᱟᱠᱟᱨ ᱛᱮ ᱟᱯᱮᱭᱟᱜ ᱚᱵᱷᱤᱡᱳᱜᱽ ᱮᱢ ᱯᱮ, ᱪᱮᱫ ᱠᱟᱱ ᱛᱟᱯᱮᱭᱟ ᱵᱚᱠᱛᱚᱵᱚ᱾ 2 ᱫᱤᱱ ᱡᱟᱭᱜᱟ ᱨᱮ 10 ᱫᱤᱱ ᱪᱟᱞᱟᱣ ᱮᱱᱟ᱾ 10 ᱫᱤᱱ ᱪᱟᱞᱟᱣ ᱮᱱᱟ, ᱠᱳᱱᱳ ᱵᱷᱟᱵᱮ ᱠᱳᱱᱳ ᱞᱤᱠᱷᱤᱛᱚ ᱚᱵᱷᱤᱡᱳᱜᱽ ᱵᱟᱠᱚ ᱮᱢ ᱞᱮᱫᱟ᱾ ᱛᱟᱨᱯᱚᱨ ᱫᱩᱨᱜᱟ ᱢᱩᱨᱢᱩ 6 ᱡᱩᱞᱟᱭ ᱥᱚᱢᱵᱷᱚᱵᱚᱛᱚ ᱟᱭᱟᱜ ᱞᱮᱴᱟᱨ ᱯᱮᱰ ᱨᱮ ᱚᱞ ᱠᱟᱛᱮ 4 ᱛᱟᱹᱨᱤᱠᱷ ᱨᱮᱱᱟᱜ ᱰᱮᱴ ᱤᱥᱩ ᱠᱟᱛᱮ ᱟᱡ ᱢᱟᱱᱮ ᱤᱧᱮ ᱮᱢᱟᱣᱟᱫᱤᱧᱟ ᱡᱮ ᱩᱱᱠᱩ ᱥᱳᱠᱳᱡᱽ ᱞᱮ 11 ᱡᱚᱱ, ᱪᱷᱚ ᱡᱚᱱ ᱠᱚ ᱛᱟᱦᱮᱸ ᱠᱟᱱᱟ, ᱪᱷᱚ ᱡᱚᱱ ᱥᱳᱠᱳᱡᱽ ᱱᱳᱴᱤᱥ ᱮ ᱮᱢᱟᱜ ᱠᱚᱣᱟ ᱡᱮ ᱟᱯᱮ ᱱᱚᱜᱼᱚᱭ ᱡᱮ ᱱᱚᱰᱮ ᱡᱟᱦᱟᱱᱟᱜ ᱪᱮᱫ 4 ᱛᱟᱹᱨᱤᱠᱷ ᱨᱮ ᱜᱟᱞᱢᱟᱨᱟᱣ ᱦᱩᱭᱱᱟ, ᱡᱟᱦᱟᱸ ᱟᱵᱚ ᱥᱴᱮᱴ ᱠᱚᱢᱤᱴᱤᱭᱟᱜ, ᱡᱳᱱᱟᱞ ᱠᱚᱢᱤᱴᱤᱭᱟᱜ ᱥᱮ ᱡᱮᱞᱟ ᱠᱚᱢᱤᱴᱤᱭᱟᱜ ᱡᱟᱦᱟᱸ ᱜᱟᱞᱢᱟᱨᱟᱣ ᱥᱮ ᱥᱟᱱᱟᱢ ᱠᱚ ᱜᱟᱞᱢᱟᱨᱟᱣ ᱛᱮ ᱡᱟᱦᱟᱸ ᱱᱚᱰᱮ ᱵᱮᱵᱟᱹᱲᱤᱡ ᱠᱟᱛᱷᱟ ᱵᱟᱛᱨᱟ ᱯᱮ ᱟᱪᱟᱨ ᱵᱮᱵᱚᱦᱟᱨ ᱠᱮᱫᱟ, ᱟᱨ ᱚᱱᱟ ᱥᱟᱞᱟᱜ ᱛᱮ ᱱᱚᱜᱼᱚᱭ ᱠᱟᱛᱷᱟ ᱜᱟᱞᱢᱟᱨᱟᱣ ᱠᱮᱫᱟ ᱯᱮ, ᱱᱤᱭᱟᱹ ᱪᱮᱛᱟᱱ ᱛᱮ ᱟᱯᱮ ᱞᱤᱠᱷᱤᱛ ᱟᱠᱟᱨ ᱟᱫᱷᱟᱨ ᱛᱮ ᱟᱯᱮ ᱟᱯᱮᱭᱟᱜ ᱵᱚᱠᱛᱚᱵᱚ ᱯᱮᱥ ᱯᱮ᱾ ᱚᱱᱟ ᱨᱮᱱᱟᱜ ᱢᱤᱫᱴᱮᱡ ᱞᱤᱠᱷᱤᱛᱚ ᱢᱤᱫᱴᱮᱡ ᱥᱳᱠᱳᱡᱽ ᱱᱳᱴᱤᱥ ᱮ ᱤᱥᱩᱣᱟᱜ ᱠᱚᱣᱟ ᱫᱩᱨᱜᱟ ᱢᱩᱨᱢᱩ᱾ ᱚᱱᱟ ᱥᱳᱠᱚᱡᱽ ᱱᱳᱴᱤᱥ ᱨᱮᱱᱟᱜ ᱠᱳᱱᱳ ᱱᱤᱛ ᱫᱷᱟᱹᱵᱤᱡ ᱛᱮ ᱩᱱᱠᱩ ᱯᱟᱦᱴᱟ ᱥᱮᱫ ᱠᱷᱚᱱ ᱢᱟᱱᱮ ᱞᱤᱠᱷᱤᱛ ᱟᱫᱷᱟᱨ ᱢᱟᱫᱽᱫᱷᱚᱢ ᱛᱮ ᱠᱳᱱᱳ ᱡᱚᱵᱟᱵ ᱟᱞᱮ ᱴᱷᱮᱱ ᱵᱟᱝ ᱥᱮᱴᱮᱨ ᱞᱮᱱᱟ᱾ ᱵᱟᱝ ᱥᱮᱴᱮᱨ ᱞᱮᱱᱠᱷᱟᱱ 12 ᱛᱟᱹᱨᱤᱠᱷ, ᱢᱟᱱᱮ 12 ᱫᱤᱱ, 4 ᱛᱟᱹᱨᱤᱠᱷ ᱨᱮᱱᱟᱜ ᱤᱭᱟᱹ ᱠᱮᱫᱟᱭ, 4 ᱛᱟᱹᱨᱤᱠᱷ ᱨᱮᱱᱟᱜ ᱰᱮᱴ ᱨᱮ ᱤᱥᱩ ᱠᱮᱫᱟ, ᱟᱨ 12 ᱛᱟᱹᱨᱤᱠᱷ ᱟᱞᱮ ᱵᱟᱨ ᱦᱚᱲ ᱞᱮ ᱥᱟᱥᱯᱮᱱᱰ ᱠᱮᱫ ᱠᱤᱱᱟ᱾ ᱚᱠᱚᱭ? 8 ᱫᱤᱱ ᱵᱟᱫ᱾ 8 ᱫᱤᱱ ᱵᱟᱫ᱾ ᱞᱚᱵᱥᱟ ᱦᱟᱸᱥᱫᱟ, ᱥᱚᱨᱠᱟᱨ ᱢᱩᱨᱢᱩ, ᱱᱩᱠᱤᱱ ᱟᱞᱮ ᱞᱮ ᱥᱟᱥᱯᱮᱱᱰ ᱠᱮᱫ ᱠᱤᱱᱟ᱾ ᱥᱟᱥᱯᱮᱱᱰ ᱠᱮ ᱵᱟᱫ ᱛᱟᱭᱱᱚᱢ ᱛᱮ ᱫᱩᱨᱜᱟ ᱢᱩᱨᱢᱩ ᱟᱨ ᱞᱚᱵᱥᱟ ᱦᱟᱸᱥᱫᱟ ᱛᱟᱠᱚ ᱟᱠᱚ ᱠᱚ ᱵᱷᱤᱛᱨᱤ ᱨᱮ ᱪᱮᱫ ᱪᱤᱠᱟᱹᱭᱮᱱᱟ ᱵᱟᱝ ᱪᱤᱠᱟᱹᱭᱮᱱᱟ ᱵᱟᱹᱧ ᱞᱟᱹᱭ ᱫᱟᱲᱮᱭᱟᱜᱼᱟ᱾ ᱛᱟᱨᱯᱚᱨ ᱡᱚᱠᱷᱚᱱ ᱥᱟᱥᱯᱮᱱᱰ ᱦᱩᱭᱩᱜᱼᱟ, ᱩᱱ ᱦᱤᱞᱳᱜ ᱤᱧ ᱫᱩᱨᱜᱟ ᱢᱩᱨᱢᱩ ᱤᱧ ᱯᱷᱳᱱ ᱟᱫᱮ ᱛᱟᱦᱮᱱᱟ, "ᱫᱮᱞᱟ ᱥᱟᱥᱯᱮᱱᱰ ᱞᱮᱴᱟᱨ ᱤᱥᱩ ᱦᱩᱭᱩᱜ ᱠᱟᱱᱟ, ᱦᱤᱡᱩᱜ ᱢᱟ᱾" ᱩᱱᱤ ᱚᱡᱩᱦᱟᱛ ᱮ ᱫᱮᱠᱷᱟᱣ ᱠᱮᱫᱟ, "ᱤᱧ ᱨᱟᱭᱜᱚᱸᱡᱽ ᱨᱮᱧ ᱪᱟᱞᱟᱜ ᱠᱟᱱᱟ, ᱜᱟᱹᱰᱤᱧ ᱡᱩᱛ ᱦᱚᱪᱚᱭᱮᱫᱟ, ᱢᱟ ᱟᱯᱮ ᱯᱮ ᱮᱢ ᱞᱮᱠᱷᱟᱡ ᱜᱮ ᱦᱩᱭᱩᱜᱼᱟ᱾" ᱛᱚ ᱚᱱᱟ ᱟᱫᱷᱟᱨ ᱛᱮ ᱩᱱᱠᱩ ᱥᱟᱥᱯᱮᱱᱰ ᱦᱩᱭᱱᱟ᱾ ᱥᱟᱥᱯᱮᱱᱰ ᱠᱮ ᱵᱟᱫ ᱡᱚᱠᱷᱚᱱ ᱚᱱᱟ 12 ᱛᱟᱹᱨᱤᱠᱷ ᱥᱟᱥᱯᱮᱱᱰᱚᱜ ᱠᱟᱱᱟ, ᱤᱱᱟᱹ ᱯᱚᱨ ᱯᱚᱨ ᱛᱟᱨ ᱯᱚᱨᱮᱨ ᱫᱤᱱ ᱫᱩᱨᱜᱟ ᱢᱩᱨᱢᱩᱧ ᱯᱷᱳᱱᱟᱭ ᱠᱟᱱᱟ, ᱯᱷᱳᱱ ᱛᱮ ᱵᱟᱭ ᱧᱟᱢᱚᱜ ᱠᱟᱱᱟ, ᱵᱟᱭ ᱧᱟᱢᱚᱜ ᱠᱟᱱᱟ, ᱵᱟᱭ ᱧᱟᱢᱚᱜ ᱠᱟᱱᱟ, ᱵᱟᱭ ᱧᱟᱢᱚᱜ ᱠᱟᱱᱟ, ᱱᱤᱛ ᱫᱷᱟᱹᱵᱤᱡ ᱛᱮ ᱵᱟᱭ ᱧᱟᱢ ᱞᱮᱱᱟ᱾ ᱵᱟᱭ ᱧᱟᱢ ᱞᱮᱱᱠᱷᱟᱱ ᱪᱮᱫ ᱪᱤᱠᱟᱹᱭ ᱦᱩᱭᱩᱜᱼᱟ? ᱡᱮᱞᱟ ᱯᱨᱮᱥᱤᱰᱮᱱᱴ ᱵᱟᱭ ᱧᱟᱢᱚᱜ ᱠᱟᱱᱟ᱾ ᱛᱟᱦᱚᱞᱮ ᱟᱯᱚᱥ ᱨᱮ ᱟᱨᱦᱚᱸ ᱢᱤᱴᱤᱝ ᱠᱟᱛᱮᱫ ᱟᱞᱮ ᱠᱟᱨᱡᱚᱠᱚᱨᱤ ᱥᱚᱵᱷᱟᱯᱚᱛᱤ ᱢᱤᱫ ᱦᱚᱲ ᱞᱮ ᱵᱮᱱᱟᱣ ᱞᱮᱫᱮᱭᱟ᱾ ᱟᱫᱚ ᱱᱤᱭᱟᱹ ᱦᱚᱸ ᱫᱩᱨᱵᱷᱟᱜᱽᱜᱚ ᱨᱮᱱᱟᱜ ᱵᱤᱥᱚᱭ ᱠᱟᱱᱟ, ᱩᱱᱠᱩ ᱠᱚ ᱢᱟᱫᱽᱫᱷᱚᱢ ᱛᱮ ᱩᱱᱤ ᱠᱚ ᱦᱩᱢᱠᱤ ᱠᱮᱫᱮᱭᱟ᱾ ᱴᱷᱤᱠ ᱜᱮᱭᱟ, ᱠᱳᱭ ᱵᱟᱛ ᱵᱟᱝ ᱠᱟᱱᱟ, ᱩᱱᱤ ᱠᱚ ᱦᱩᱢᱠᱤ ᱠᱮᱫᱮᱭᱟ᱾ ᱤᱱᱟᱹ ᱠᱮ ᱵᱟᱫ ᱟᱨᱦᱚᱸ ᱦᱟᱸᱜ 30 ᱡᱩᱞᱟᱭ ᱟᱞᱮ ᱱᱟᱣᱟ ᱢᱤᱫᱴᱮᱡ ᱠᱚᱢᱤᱴᱤ ᱩᱛᱛᱚᱨ ᱫᱤᱱᱟᱡᱽᱯᱩᱨ ᱞᱟᱹᱜᱤᱫ ᱞᱮ ᱵᱮᱱᱟᱣ ᱨᱟᱠᱟᱵ ᱠᱮᱫᱟ᱾ ᱡᱮᱦᱮᱛᱩ ᱱᱩᱠᱩ ᱟᱞᱮ ᱞᱮ ᱵᱩᱡᱷᱟᱹᱣ ᱠᱮᱫ ᱠᱚᱣᱟ, ᱱᱩᱠᱩ ᱫᱚ ᱪᱟ ᱵᱟᱜᱟᱱ ᱥᱟᱞᱟᱜ ᱜᱮ ᱟᱠᱚ ᱠᱚ ᱢᱟᱱᱮ ᱥᱮᱞᱮᱫ ᱮᱱᱟ᱾ ᱪᱟ ᱵᱟᱜᱟᱱ ᱵᱟᱧᱪᱟᱜ ᱠᱷᱟᱱ ᱥᱮᱸᱜᱮᱞ ᱨᱮ ᱢᱮᱱᱟᱜ ᱠᱚᱣᱟ, ᱚᱱᱟ ᱫᱚ ᱟᱠᱚ ᱦᱚᱸᱠᱚ ᱞᱟᱹᱭ ᱞᱮᱫ ᱜᱮᱭᱟ᱾ ᱪᱟ ᱵᱟᱜᱟᱱ ᱢᱮᱱᱟᱜ ᱠᱷᱟᱱ ᱟᱞᱮ ᱥᱮᱸᱜᱮᱞ ᱨᱮ ᱢᱮᱱᱟᱜ ᱞᱮᱭᱟ, ᱪᱟ ᱵᱟᱜᱟᱱ ᱵᱟᱹᱱᱩᱜ ᱠᱷᱟᱱ ᱟᱞᱮ ᱥᱮᱸᱜᱮᱞ ᱨᱮ ᱵᱟᱹᱱᱩᱜ ᱞᱮᱭᱟ᱾ ᱛᱚ ᱚᱱᱟ ᱟᱫᱷᱟᱨ ᱛᱮ ᱟᱞᱮ ᱞᱮ ᱵᱩᱡᱷᱟᱹᱣ ᱠᱮᱫᱟ, ᱛᱟᱦᱚᱞᱮ ᱱᱩᱠᱩ ᱫᱚ ᱪᱟ ᱵᱟᱜᱟᱱ ᱠᱟᱱ ᱛᱟᱠᱚ ᱜᱮᱭᱟ, ᱱᱩᱠᱩᱣᱟᱜ ᱢᱚᱛᱞᱚᱵ ᱥᱚᱝᱜᱚᱴᱷᱚᱱ ᱫᱚ ᱵᱟᱝ ᱠᱟᱱ ᱛᱟᱠᱚᱣᱟ, ᱱᱩᱠᱩᱣᱟᱜ ᱢᱚᱛᱞᱚᱵ ᱫᱚ ᱥᱚᱢᱟᱡᱽ, ᱦᱟᱥᱟ, ᱵᱷᱟᱥᱟ, ᱡᱟᱹᱛᱤ, ᱫᱷᱚᱨᱚᱢ, ᱱᱚᱣᱟ ᱥᱚᱝᱜᱚᱴᱷᱚᱱ ᱫᱚ ᱱᱩᱠᱩᱣᱟᱜ ᱢᱚᱛᱞᱚᱵ ᱵᱟᱝ ᱠᱟᱱᱟ, ᱱᱚᱣᱟ ᱱᱩᱠᱩᱣᱟᱜ ᱢᱚᱛᱞᱚᱵ ᱫᱚ ᱦᱩᱭᱩᱜ ᱠᱟᱱᱟ ᱪᱟ ᱵᱟᱜᱟᱱ ᱜᱮ᱾ ᱤᱱᱟᱹ ᱛᱟᱦᱚᱞᱮ ᱵᱩᱡᱷᱟᱹᱜ ᱠᱟᱱᱟ, ᱛᱟᱦᱚᱞᱮ ᱤᱱᱟᱹ ᱠᱟᱨᱚᱱᱟᱜ ᱛᱮᱜᱮ ᱡᱟᱦᱟᱸ ᱱᱩᱠᱩ ᱫᱚ ᱥᱟᱥᱯᱮᱱᱰ ᱦᱳᱭ, ᱚᱱᱟ ᱠᱷᱟᱹᱛᱤᱨ ᱛᱮᱜᱮ ᱱᱩᱠᱩ ᱫᱚ ᱥᱟᱥᱯᱮᱱᱰ ᱞᱮᱴᱟᱨ ᱤᱥᱩ ᱦᱩᱭᱱᱟ, ᱠᱟᱨᱚᱱ ᱚᱸᱰᱮ ᱩᱛᱛᱚᱯᱛᱚ ᱜᱮᱭᱟ᱾ ᱡᱩᱫᱤ ᱥᱮᱸᱜᱮᱞ ᱚᱵᱷᱤᱡᱟᱱ ᱥᱚᱝᱜᱚᱴᱷᱚᱱ ᱱᱤᱛ ᱦᱚᱸ ᱚᱸᱰᱮ ᱛᱟᱦᱮᱸ ᱠᱚᱜᱼᱟ, ᱟᱨᱦᱚᱸ ᱱᱚᱣᱟ ᱠᱷᱚᱱ ᱵᱟᱹᱲᱛᱤ ᱵᱚᱫᱱᱟᱢ ᱦᱩᱭ ᱠᱚᱜᱼᱟ᱾ ᱠᱟᱨᱚᱱ ᱥᱮᱸᱜᱮᱞ ᱚᱵᱷᱤᱡᱟᱱ 4 ᱛᱟᱹᱨᱤᱠᱷ ᱨᱮᱜᱮ ᱚᱸᱰᱮ ᱠᱚ ᱵᱮᱱᱟᱨ ᱯᱷᱮᱥᱴᱚᱱ ᱮ ᱚᱪᱚᱜ ᱟᱠᱟᱫᱟ᱾ ᱟᱨ ᱤᱱᱟᱹ ᱯᱚᱨ ᱯᱚᱨ ᱜᱮ ᱚᱱᱠᱟᱱᱟᱜ ᱜᱷᱚᱴᱚᱱᱟ ᱜᱷᱚᱴᱟᱣ ᱤᱫᱤᱭᱮᱱ ᱛᱮ ᱛᱮᱦᱮᱧ ᱱᱚᱜᱼᱚᱭ ᱥᱮᱸᱜᱮᱞ ᱚᱵᱷᱤᱡᱟᱱ ᱟᱨ ᱢᱚᱦᱚᱱ ᱦᱟᱸᱥᱫᱟ ᱡᱚᱲᱟᱣ ᱮᱱᱟ᱾ ᱠᱟᱨᱚᱱ ᱚᱱᱮ ᱵᱮᱱᱟᱨ ᱪᱮᱫᱟᱜ ᱚᱪᱚᱜ ᱠᱮᱫᱟ? ᱟᱨ ᱪᱤᱴᱷᱤ ᱢᱟ ᱡᱚᱛᱚ ᱤᱧ ᱡᱳᱱᱟᱞ ᱯᱨᱮᱥᱤᱰᱮᱱᱴ ᱠᱟᱹᱱᱟᱹᱧ, ᱤᱧ ᱤᱥᱩᱭᱮᱫᱟ᱾ ᱤᱧ ᱪᱮᱫᱟᱜ ᱤᱧ ᱤᱥᱩ ᱠᱮᱫᱟ ᱪᱤᱴᱷᱤ? ᱪᱮᱫᱟᱜ ᱵᱮᱱᱟᱨ ᱤᱧ ᱚᱪᱚᱜ ᱠᱮᱫᱟ? ᱛᱟᱦᱚᱞᱮ ᱵᱮᱱᱟᱨ ᱮ ᱚᱪᱚᱜ ᱠᱮᱫᱟ ᱢᱟᱱᱮ ᱱᱩᱭ ᱴᱟᱠᱟᱭ ᱡᱚᱢ ᱟᱠᱟᱫᱟ᱾ ᱠᱟᱨᱚᱱ ᱟᱞᱮ ᱞᱮ ᱵᱟᱰᱟᱭᱟ ᱚᱸᱰᱮ ᱜᱚᱱᱰᱚᱜᱳᱞ ᱩᱛᱛᱚᱯᱛᱚ ᱦᱩᱭᱩᱜ ᱠᱟᱱᱟ, ᱱᱤᱭᱟᱹ ᱢᱟᱲᱟᱝ ᱦᱚᱸ ᱦᱩᱭ ᱟᱠᱟᱱᱟ, ᱟᱨᱦᱚᱸ ᱩᱛᱛᱚᱯᱛᱚ ᱦᱩᱭᱩᱜ ᱠᱟᱱᱟ᱾ ᱱᱚᱰᱮ ᱦᱟᱸᱜ ᱮ ᱞᱟᱹᱭᱫᱟ, ᱡᱟᱦᱟᱸ ᱦᱟᱸᱜ 70 ᱞᱟᱠᱷ ᱴᱟᱠᱟᱭ ᱢᱳᱦᱚᱱ ᱦᱟᱸᱥᱫᱟᱜ ᱮ ᱡᱚᱢ ᱠᱮᱫᱟ ᱟᱨ ᱦᱚᱲ ᱠᱚᱭ ᱟᱹᱠᱷᱨᱤᱧ ᱠᱮᱫ ᱠᱚᱣᱟ᱾ ᱮᱴᱟᱜ ᱠᱚ ᱡᱟᱦᱟᱸ ᱦᱚᱸ ᱱᱚᱝᱠᱟ ᱠᱚ ᱞᱟᱹᱭ ᱵᱟᱲᱟᱭᱮᱫᱟ, ᱡᱟᱦᱟᱸ ᱫᱩᱨᱜᱟ ᱢᱩᱨᱢᱩᱣᱟᱜ ᱢᱚᱪᱟ ᱠᱷᱚᱱ ᱜᱮ ᱟᱸᱡᱚᱢ ᱮᱱᱟ, ᱱᱚᱣᱟ ᱫᱚ ᱩᱱᱤ ᱢᱚᱛᱚ ᱜᱮ ᱛᱟᱦᱮᱸ ᱠᱟᱱᱟ ᱚᱸᱰᱮ ᱩᱛᱛᱚᱨ ᱫᱤᱱᱟᱡᱽᱯᱩᱨ᱾ ᱢᱮᱱᱠᱷᱟᱱ ᱱᱚᱰᱮ ᱟᱯᱮ ᱛᱤᱱᱟᱹᱜ ᱜᱟᱱ ᱦᱚᱲ ᱯᱮ ᱛᱟᱦᱮᱸ ᱠᱟᱱᱟ ᱟᱨ ᱢᱳᱦᱚᱱ ᱦᱟᱸᱥᱫᱟᱜ ᱢᱚᱛᱚ ᱜᱮ ᱛᱟᱦᱮᱸ ᱠᱟᱱᱟ ᱱᱚᱣᱟ ᱴᱟᱠᱟ ᱟᱛᱟᱝ ᱨᱮᱫᱚ ᱥᱮ ᱪᱮᱫ ᱞᱮᱠᱟ? ᱟᱞᱮ ᱱᱚᱰᱮ ᱯᱨᱟᱭ ᱱᱚᱛᱮ ᱠᱷᱚᱱ ᱟᱴ ᱡᱚᱱ ᱜᱟᱱ ᱞᱮ ᱛᱟᱦᱮᱸ ᱠᱟᱱᱟ, ᱟᱨ ᱚᱱᱛᱮ ᱠᱷᱚᱱ ᱟᱠᱚ ᱠᱚ ᱛᱟᱦᱮᱸ ᱠᱟᱱᱟ ᱢᱚᱴᱟᱢᱩᱴᱤ ᱚᱱᱠᱟ ᱟᱴ ᱡᱚᱱ ᱜᱟᱱ, ᱟᱴ ᱟᱴ 16 ᱡᱚᱱ ᱜᱟᱱ ᱞᱮ ᱛᱟᱦᱮᱸ ᱠᱟᱱᱟ᱾ ᱟᱨ 16 ᱡᱚᱱ ᱯᱩᱨᱟᱹ ᱦᱟᱣᱩᱥ ᱨᱮ ᱱᱤᱭᱟᱹ ᱜᱟᱞᱢᱟᱨᱟᱣ ᱦᱩᱭᱱᱟ᱾ ᱟᱨ ᱱᱚᱰᱮ ᱢᱳᱦᱚᱱ ᱦᱟᱸᱥᱫᱟ ᱜᱮ ᱫᱳᱥ ᱮᱱᱟ᱾ ᱟᱨ ᱚᱱᱟ ᱦᱚᱸ ᱫᱩᱨᱜᱟ ᱢᱩᱨᱢᱩᱣᱟᱜ ᱯᱚᱫᱽ ᱡᱚᱠᱷᱚᱱ ᱠᱷᱟᱨᱤᱡ ᱦᱩᱭᱱᱟ ᱡᱮᱞᱟ ᱯᱨᱮᱥᱤᱰᱮᱱᱴ ᱠᱷᱚᱱ, 1 ᱢᱟᱥ ᱯᱚᱨ ᱱᱚᱣᱟ ᱠᱟᱛᱷᱟᱭ ᱨᱟᱠᱟᱵ ᱮᱫᱟ, ᱱᱚᱣᱟ ᱠᱟᱛᱷᱟ ᱟᱣᱟᱡᱽ ᱮ ᱨᱟᱠᱟᱵ ᱮᱫᱟ᱾ ᱡᱩᱫᱤ ᱚᱸᱰᱮ ᱡᱩᱫᱤ ᱞᱮᱱᱫᱮᱱ ᱦᱩᱭ ᱞᱮᱱᱠᱷᱟᱱ ᱫᱚᱥᱟᱨ ᱦᱤᱞᱳᱜ ᱠᱷᱟᱡ ᱜᱮ, ᱫᱚᱥᱟᱨ ᱦᱤᱞᱳᱜ ᱠᱷᱟᱡ ᱜᱮ ᱚᱱᱟ ᱥᱳᱠᱚᱡᱽ ᱱᱳᱴᱤᱥ ᱢᱟ ᱵᱟᱭ ᱤᱥᱩ ᱠᱮᱭᱟ ᱥᱮ᱾ ᱱᱚᱣᱟ ᱠᱟᱛᱷᱟ ᱜᱮ ᱪᱚᱨᱪᱟ ᱨᱮ ᱨᱟᱠᱟᱵ ᱠᱮᱭᱟ, ᱱᱚᱣᱟ ᱠᱟᱛᱷᱟ ᱜᱮ ᱫᱤᱥᱚᱢ ᱦᱚᱲ ᱛᱟᱞᱟᱨᱮ ᱨᱟᱠᱟᱵ ᱠᱮᱭᱟ, ᱥᱮ ᱵᱟᱹᱠᱤ ᱱᱮᱛᱟ ᱠᱚ ᱴᱷᱮᱡ ᱨᱟᱠᱟᱵ ᱠᱮᱭᱟ᱾ ᱢᱮᱱᱠᱷᱟᱱ 1 ᱢᱟᱥ ᱯᱚᱫᱽ ᱪᱟᱞᱟᱣᱮᱱ ᱯᱚᱨ ᱱᱚᱣᱟ ᱠᱟᱛᱷᱟᱭ ᱨᱟᱠᱟᱵ ᱠᱮᱫᱟ᱾ ᱢᱟᱱᱮ ᱱᱚᱰᱮ ᱯᱩᱨᱟᱹᱯᱩᱨᱤ ᱢᱳᱦᱚᱱ ᱦᱟᱸᱥᱫᱟ ᱟᱨ ᱟᱹᱫᱤᱵᱟᱹᱥᱤ ᱥᱮᱸᱜᱮᱞ ᱚᱵᱷᱤᱡᱟᱱᱮ ᱵᱞᱮᱠᱢᱮᱞ ᱠᱮᱫᱮᱭᱟ᱾ ᱠᱟᱨᱚᱱ ᱚᱱᱮ 400 ᱵᱤᱜᱷᱟᱹ ᱡᱟᱭᱜᱟ ᱢᱮᱱᱟᱜ, ᱠᱟᱨᱚᱱ 400 ᱵᱤᱜᱷᱟᱹ ᱡᱟᱭᱜᱟ ᱨᱮ ᱟᱠᱚᱣᱟᱜ ᱜᱚᱞᱯᱚ ᱛᱟᱦᱮᱸ ᱠᱟᱱᱟ ᱡᱮ ᱠᱤᱪᱷᱩ ᱜᱟᱱ ᱫᱚᱵᱚᱱ ᱚᱲᱟᱜ ᱦᱚᱪᱚ ᱠᱚᱣᱟ, ᱩᱱᱠᱩ ᱠᱚᱴᱷᱮᱡ ᱦᱚᱸ ᱢᱤᱫ ᱵᱟᱨ ᱚᱱᱟ ᱯᱨᱩᱯᱷ ᱢᱮᱱᱟᱜ ᱜᱮᱭᱟ᱾ ᱟᱫᱚ ᱴᱟᱠᱟ ᱯᱚᱭᱥᱟ ᱨᱮᱱᱟᱜ ᱯᱨᱩᱯᱷ ᱵᱟᱹᱧ ᱮᱢ ᱫᱟᱲᱮᱭᱟᱜᱼᱟ, ᱚᱱᱟᱛᱮ ᱴᱟᱠᱟ ᱯᱚᱭᱥᱟ ᱨᱮᱱᱟᱜ ᱠᱟᱛᱷᱟ ᱚᱱᱛᱮ ᱵᱟᱹᱧ ᱞᱟᱹᱭᱫᱟ ᱩᱱᱠᱩ ᱥᱮᱡ᱾ ᱟᱫᱚ ᱠᱟᱛᱷᱟ ᱫᱚ ᱦᱩᱭᱩᱜ ᱠᱟᱱᱟ, ᱱᱩᱠᱩ ᱠᱚ ᱵᱷᱤᱛᱨᱤ ᱨᱮ ᱚᱱᱟ ᱡᱟᱭᱜᱟ ᱡᱚᱢᱤ ᱨᱮᱱᱟᱜ ᱚᱱᱠᱟᱱᱟᱜ ᱢᱟᱱᱮ ᱪᱮᱫ ᱠᱚ ᱢᱮᱛᱟᱜ ᱠᱟᱱᱟ, ᱟᱠᱚ ᱠᱚ ᱵᱷᱤᱛᱨᱤ ᱨᱮ ᱧᱟᱢ ᱪᱟᱣᱟ ᱯᱟᱣᱟ ᱨᱮᱱᱟᱜ ᱵᱮᱯᱟᱨ ᱛᱟᱦᱮᱸ ᱠᱟᱱᱟ᱾ ᱨᱮᱠᱚᱨᱰᱤᱝ ᱢᱮᱱᱟᱜᱼᱟ ᱡᱮ ᱚᱱᱟ ᱨᱮᱠᱚᱨᱰᱤᱝ ᱟᱫᱷᱟᱨ ᱨᱮ ᱪᱮᱫ ᱠᱚᱠᱚ ᱜᱟᱞᱢᱟᱨᱟᱣ ᱠᱟᱱᱟ, ᱪᱟ ᱵᱟᱜᱟᱱ ᱨᱮ ᱪᱮᱫ ᱠᱚ ᱦᱚᱴᱮᱡ ᱞᱮᱠᱷᱟᱱ ᱛᱤᱱᱟᱹᱜ ᱞᱟᱠᱷ ᱴᱟᱠᱟ, ᱛᱤᱱᱟᱹᱜ ᱞᱟᱠᱷ ᱴᱟᱠᱟ ᱥᱮᱴᱮᱨᱚᱜᱼᱟ᱾ ᱨᱮᱠᱚᱨᱰᱤᱝ ᱤᱧ ᱟᱯᱮᱧ ᱮᱢᱟᱣ ᱯᱮᱭᱟ, ᱨᱮᱠᱚᱨᱰᱤᱝ ᱟᱹᱰᱤᱜᱟᱱ ᱜᱨᱩᱯ ᱨᱮᱦᱚᱸ ᱮᱢ ᱦᱩᱭ ᱟᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ, ᱫᱩᱨᱜᱟ ᱢᱩᱨᱢᱩᱣᱟᱜ ᱡᱚᱠᱷᱚᱱ ᱯᱚᱫᱽ ᱜᱮ ᱠᱷᱟᱨᱤᱡ ᱮᱱᱟ, ᱯᱚᱫᱽ ᱠᱷᱟᱨᱤᱡ ᱯᱚᱨ ᱩᱱᱤ ᱵᱮᱠᱛᱤᱜᱚᱛᱚ ᱞᱟᱵᱷ ᱞᱟᱞᱪᱤ ᱞᱟᱹᱜᱤᱫ ᱱᱚᱣᱟ ᱠᱟᱛᱷᱟ ᱱᱚᱜᱼᱚᱭ ᱨᱚᱴᱟᱣ ᱮᱦᱚᱵ ᱠᱮᱫᱟ ᱯᱩᱨᱟᱹ ᱥᱳᱥᱟᱞ ᱢᱤᱰᱤᱭᱟ ᱨᱮ᱾ ᱢᱮᱱᱠᱷᱟᱱ ᱤᱧᱟᱹᱜ ᱢᱮᱱ ᱦᱩᱭᱩᱜ ᱠᱟᱱᱟ ᱱᱤᱭᱟᱹ, ᱡᱩᱫᱤ ᱚᱱᱠᱟᱱᱟᱜ ᱠᱚᱨᱟᱣ ᱠᱟᱱ ᱠᱷᱟᱱ ᱛᱷᱟᱱᱟ ᱨᱮ FIR ᱢᱟ, ᱤᱧ ᱧᱩᱛᱩᱢ ᱨᱮ ᱠᱞᱮᱢ ᱢᱟ, ᱯᱩᱞᱤᱥ ᱟᱭᱤᱱ ᱠᱟᱹᱱᱩᱱ ᱟᱫᱟᱞᱚᱛ ᱢᱮᱱᱟᱜᱼᱟ, ᱠᱚᱨᱟᱣ ᱢᱟᱥᱮ᱾ ᱱᱤᱛ ᱫᱷᱟᱹᱵᱤᱡ ᱦᱚᱸ ᱪᱮᱞᱮᱧᱡᱽ ᱤᱧ ᱮᱢᱟᱭ ᱠᱟᱱᱟ ᱡᱮ ᱤᱧ ᱵᱤᱨᱳᱫᱷ ᱨᱮ ᱠᱚᱨᱟᱣ ᱢᱟᱥᱮ, ᱪᱮᱫᱟᱜ ᱵᱟᱭ ᱠᱚᱨᱟᱣ ᱫᱟᱲᱮᱭᱟᱜ ᱠᱟᱱᱟ ᱱᱤᱛ ᱦᱚᱸ? ᱱᱤᱛᱚᱜ ᱧᱮᱞᱚᱜ ᱠᱟᱱᱟ ᱡᱟᱦᱟᱸ ᱫᱩᱨᱜᱟ ᱢᱩᱨᱢᱩ ᱚᱱᱟ ᱴᱟᱠᱟ ᱨᱮᱭᱟᱜ ᱟᱨᱳᱯ ᱮ ᱞᱟᱜᱟᱣ ᱠᱮᱫᱟ, ᱢᱮᱱᱠᱷᱟᱱ ᱜᱚᱴᱟ ᱫᱤᱥᱚᱢ ᱱᱚᱣᱟ ᱠᱟᱛᱷᱟ ᱠᱚ ᱢᱮᱱᱫᱟ ᱢᱳᱦᱚᱱ ᱦᱟᱸᱥᱫᱟ ᱴᱟᱠᱟᱭ ᱡᱚᱢ ᱠᱟᱜ ᱜᱮᱭᱟ᱾ ᱛᱚ ᱩᱱᱤ ᱞᱟᱹᱜᱤᱫ ᱟᱢ ᱪᱮᱫ ᱮᱢ ᱪᱤᱠᱟᱹᱭᱟ? ᱦᱳᱭ, ᱟᱫᱚ ᱩᱱᱤ ᱞᱟᱹᱜᱤᱫ ᱫᱚ ᱤᱧᱟᱹᱜ ᱫᱚ ᱱᱤᱭᱟᱹ ᱠᱟᱱᱟ, ᱚᱱᱟ ᱞᱟᱹᱜᱤᱫ ᱦᱚᱸ ᱯᱨᱚᱥᱮᱥ ᱢᱮᱱᱟᱜᱼᱟ᱾ ᱟᱫᱚ ᱚᱱᱟ ᱯᱨᱚᱥᱮᱥ ᱫᱚ ᱟᱞᱮ ᱞᱮ ᱛᱟᱲᱟᱢ ᱟᱠᱟᱫᱟ᱾ ᱟᱨ ᱚᱱᱟ ᱛᱟᱲᱟᱢ ᱢᱚᱛᱟᱵᱮᱠ ᱛᱮᱜᱮ ᱚᱱᱟ ᱫᱚ ᱦᱟᱸᱜ ᱯᱟᱨᱚᱢ, ᱵᱟᱰᱟᱭᱚᱜᱼᱟ ᱥᱮ ᱚᱱᱟ ᱢᱚᱛᱟᱵᱮᱠ ᱛᱮᱜᱮ ᱦᱟᱸᱜ ᱚᱱᱟ ᱫᱚ ᱴᱷᱤᱠ ᱡᱟᱭᱜᱟ ᱨᱮ ᱴᱷᱤᱠ ᱥᱚᱢᱚᱭ ᱧᱟᱯᱟᱢ ᱦᱩᱭᱩᱜᱼᱟ᱾ ᱢᱟᱱᱮ ᱠᱟᱹᱱᱩᱱ ᱛᱚ ᱡᱚᱛᱚ ᱦᱚᱲ ᱞᱟᱹᱜᱤᱫ ᱠᱟᱱᱟ᱾ ᱠᱷᱟᱹᱞᱤ ᱥᱳᱥᱟᱞ ᱢᱤᱰᱤᱭᱟ ᱨᱤᱧ ᱟᱯᱞᱳᱰ ᱜᱚᱫ ᱠᱮᱫᱟ, ᱞᱟᱹᱭ ᱜᱚᱫ ᱠᱮᱫᱟ, ᱤᱧ ᱦᱤᱨᱳᱧ ᱵᱮᱱᱟᱣ ᱮᱱᱟ᱾ ᱛᱚ ᱚᱱᱟ ᱦᱤᱨᱳ ᱨᱮᱱᱟᱜ ᱯᱨᱚᱢᱟᱱ ᱛᱚ ᱫᱮᱠᱷᱟᱣ ᱦᱩᱭᱩᱜ ᱛᱟᱢᱟ ᱵᱷᱟᱹᱭ᱾ ᱟᱨ ᱯᱨᱚᱢᱟᱱ ᱠᱟᱛᱮ ᱴᱷᱤᱠ ᱡᱟᱭᱜᱟ ᱨᱮ ᱦᱟᱸᱜ ᱞᱟᱝ ᱧᱟᱯᱟᱢᱟ᱾ ᱚᱠᱛᱚ ᱥᱚᱢᱚᱭ ᱢᱟ ᱢᱮᱱᱟᱜ ᱜᱮᱭᱟ, ᱪᱟᱞᱟᱜ ᱠᱟᱱ ᱜᱮᱭᱟ᱾ ᱠᱤᱪᱷᱩᱜᱟᱱ ᱤᱭᱩᱴᱩᱵᱽ ᱪᱮᱱᱮᱞ ᱦᱚᱲ ᱠᱚ ᱟᱨ ᱥᱟᱶᱛᱮ ᱥᱚᱝᱜᱚᱴᱷᱚᱱ ᱦᱚᱲ ᱠᱚᱠᱚ ᱞᱟᱹᱭᱫᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱱᱩᱠᱩ ᱫᱚ ᱟᱹᱰᱤ ᱵᱟᱹᱲᱤᱡ ᱠᱚ ᱠᱟᱹᱢᱤ ᱠᱟᱱᱟ, ᱦᱚᱲ ᱠᱚ ᱟᱹᱠᱷᱨᱤᱧᱮᱫ ᱠᱚᱣᱟ, ᱴᱟᱠᱟ ᱠᱚ ᱡᱚᱢ ᱮᱫᱟ ᱟᱨ ᱠᱚ ᱫᱟᱞ ᱦᱚᱪᱚᱭᱮᱫ ᱠᱚᱣᱟ, ᱜᱚᱡ ᱦᱚᱪᱚᱭᱮᱫ ᱠᱚᱣᱟ᱾ ᱱᱩᱠᱩ ᱥᱚᱝᱜᱚᱴᱷᱚᱱ ᱫᱚ ᱟᱛᱳ ᱥᱮᱫ ᱵᱟᱝ ᱵᱚᱞᱚ ᱦᱚᱪᱚ ᱟᱠᱚ ᱦᱩᱭᱩᱜᱼᱟ᱾ ᱦᱳᱭ, ᱡᱟᱦᱟᱸᱭ ᱞᱟᱹᱭᱫᱟ ᱚᱱᱟ ᱫᱚ ᱥᱚᱝᱵᱤᱫᱷᱟᱱ ᱟᱨ ᱠᱟᱹᱱᱩᱱᱮ ᱵᱟᱰᱟᱭ ᱢᱟ, ᱥᱚᱝᱵᱤᱫᱷᱟᱱ ᱟᱨ ᱠᱟᱹᱱᱩᱱᱮ ᱯᱟᱲᱦᱟᱣ ᱧᱚᱜ ᱢᱟ, ᱟᱨ ᱚᱱᱟ ᱠᱟᱹᱱᱩᱱ ᱯᱟᱲᱦᱟᱣ ᱠᱟᱛᱮᱫ ᱚᱱᱟ ᱠᱚ ᱠᱟᱛᱷᱟ ᱫᱚᱭ ᱞᱟᱹᱭ ᱢᱟ ᱟᱨᱮ ᱥᱚᱫᱚᱨ ᱢᱟ᱾ ᱟᱹᱛᱷᱟᱹᱣᱲᱤ ᱥᱳᱥᱟᱞ ᱢᱤᱰᱤᱭᱟ ᱨᱮ ᱡᱟᱦᱟᱸᱭ ᱢᱟᱱ ᱛᱟᱦᱟᱸ ᱫᱚᱥ ᱠᱟᱛᱮᱫ ᱥᱮ ᱡᱟᱦᱟᱸᱭ ᱢᱟᱱ ᱛᱟᱦᱟᱸ ᱢᱟᱱᱮ ᱫᱳᱥᱤ ᱠᱟᱛᱮᱫ ᱚᱯᱚᱨᱟᱫᱷᱤ ᱵᱮᱱᱟᱣ ᱠᱟᱛᱮᱫ ᱱᱤᱡᱮ ᱫᱚ ᱦᱤᱨᱳ ᱵᱟᱢ ᱵᱮᱱᱟᱣ ᱫᱟᱲᱮᱭᱟᱜᱼᱟ᱾ ᱱᱤᱭᱟᱹ ᱫᱚ ᱡᱤᱱᱫᱮᱜᱤ ᱦᱤᱨᱳ ᱵᱟᱢ ᱵᱮᱱᱟᱣ ᱫᱟᱲᱮᱭᱟᱜᱼᱟ᱾ ᱩᱱᱠᱩ ᱞᱟᱹᱜᱤᱫ ᱪᱮᱫ ᱥᱟᱸᱫᱮᱥ ᱮᱢ? ᱩᱱᱠᱩ ᱞᱟᱹᱜᱤᱫ ᱤᱧ ᱥᱟᱸᱫᱮᱥ ᱤᱧ ᱢᱮᱱᱫᱟ, ᱴᱷᱤᱠ ᱴᱷᱟᱠ ᱟᱯᱮ ᱵᱟᱰᱟᱭ ᱯᱮ, ᱠᱷᱟᱹᱞᱤ ᱪᱟ ᱵᱟᱜᱟᱱ ᱯᱮ ᱵᱚᱞᱚᱜ ᱠᱟᱱᱟ ᱟᱨ ᱯᱮ ᱩᱰᱩᱠᱚᱜ ᱠᱟᱱᱟ᱾ ᱮᱨᱤᱭᱟ ᱨᱮ ᱡᱟᱦᱟᱸ ᱛᱤᱱᱟᱹᱜ ᱟᱛᱳ ᱴᱚᱞᱟ ᱢᱮᱱᱟᱜᱼᱟ, ᱚᱱᱟ ᱮᱨᱤᱭᱟ ᱨᱮᱱᱟᱜ ᱯᱷᱤᱞᱰ ᱮᱨᱤᱭᱟ ᱨᱮᱱᱟᱜ ᱨᱤᱯᱳᱨᱴ ᱟᱛᱟᱝ ᱯᱮ᱾ ᱞᱚᱯᱥᱟ ᱦᱟᱸᱥᱫᱟ, ᱥᱚᱨᱠᱟᱨ ᱢᱩᱨᱢᱩ ᱠᱤᱱ ᱚᱠᱚᱭ ᱠᱟᱱᱟ ᱟᱨ ᱪᱮᱫ ᱠᱷᱟᱹᱛᱤᱨ ᱛᱮ ᱚᱱᱟ ᱵᱟᱜᱟᱱ ᱨᱮ ᱟᱹᱠᱤᱱ ᱫᱚᱠᱷᱚᱞ ᱠᱤᱱ ᱟᱫᱮᱨ ᱞᱮᱫ ᱠᱚᱣᱟ ᱟᱨ ᱟᱫᱮᱨ ᱠᱟᱛᱮᱫ, ᱫᱚᱠᱷᱚᱞ ᱟᱫᱮᱨ ᱠᱟᱛᱮᱫ ᱪᱮᱫᱟᱜ ᱠᱤᱱ ᱫᱚᱠᱷᱚᱞ ᱦᱚᱪᱚ ᱠᱮᱫ ᱠᱚᱣᱟ, ᱪᱮᱫ ᱞᱟᱹᱜᱤᱫ ᱠᱤᱱ ᱫᱚᱠᱷᱚᱞ ᱦᱚᱪᱚ ᱠᱮᱫ ᱠᱚᱣᱟ, ᱟᱨ ᱥᱮᱸᱜᱮᱞ ᱚᱵᱷᱤᱡᱟᱱ ᱪᱮᱫ ᱵᱷᱩᱞ ᱵᱟᱨᱛᱟ ᱠᱤᱱ ᱠᱩᱞ ᱞᱮᱫᱟ ᱡᱮ ᱥᱨᱚᱢᱤᱠ ᱠᱚ ᱞᱟᱜᱟᱭᱮᱫ ᱠᱚᱣᱟ ᱢᱮᱱᱛᱮ᱾ ᱟᱫᱚ ᱱᱚᱣᱟ ᱟᱠᱚ ᱡᱟᱦᱟᱸ ᱛᱤᱱᱟᱹᱜ ᱚᱱᱟ ᱮᱨᱤᱭᱟ ᱠᱟᱱᱟ ᱤᱭᱩᱴᱩᱵᱟᱨ ᱠᱚᱴᱷᱮᱱ ᱥᱮ ᱡᱟᱦᱟᱸᱭ ᱱᱩᱠᱩ ᱥᱳᱥᱟᱞ ᱢᱤᱰᱤᱭᱟ ᱠᱚᱨᱮ ᱟᱯᱞᱳᱰ ᱫᱟᱠᱚ, ᱚᱞ ᱫᱟᱠᱚ, ᱚᱞ ᱫᱟᱲᱮᱭᱟᱜ ᱠᱚ, ᱡᱮᱦᱮᱛᱩ ᱠᱚ ᱧᱮᱞ ᱫᱟ, ᱚᱞ ᱫᱟᱲᱮᱭᱟᱜ ᱠᱚ, ᱢᱮᱱᱠᱷᱟᱱ ᱯᱷᱤᱞᱰ ᱮᱨᱤᱭᱟ ᱚᱱᱟ ᱟᱰᱮ ᱯᱟᱥᱮ ᱪᱟᱞᱟᱣ ᱠᱟᱛᱮ ᱠᱚ ᱠᱩᱞᱤ ᱠᱚᱢᱟ, ᱴᱷᱤᱠ ᱴᱷᱟᱠ ᱠᱚ ᱵᱟᱰᱟᱭ ᱢᱟ, ᱮᱱᱠᱷᱟᱱ ᱡᱚᱛᱚ ᱠᱷᱚᱱ ᱵᱮᱥᱚᱜᱚᱜᱼᱟ᱾ ᱩᱱᱠᱩ ᱡᱟᱦᱟᱸ ᱪᱟ ᱵᱟᱜᱟᱱ ᱨᱮ ᱦᱚᱲ ᱠᱚ ᱤᱫᱤ ᱟᱠᱟᱫ ᱠᱚᱣᱟ, ᱩᱱᱠᱩ ᱢᱟ ᱥᱟᱵ ᱠᱟᱜ ᱢᱮ ᱵᱟᱠᱚ ᱵᱟᱰᱟᱭᱟ ᱱᱚᱣᱟ ᱠᱚ ᱟᱹᱰᱤ ᱵᱷᱤᱛᱨᱤ ᱵᱷᱤᱛᱨᱤ ᱨᱮᱭᱟᱜ ᱠᱟᱛᱷᱟ ᱥᱮ ᱪᱮᱫ ᱞᱮᱠᱟ ᱥᱮ ᱪᱮᱫ ᱠᱟᱱᱟ, ᱱᱩᱠᱩ ᱞᱟᱹᱜᱤᱫ ᱪᱮᱫ ᱥᱟᱸᱫᱮᱥ ᱵᱮᱱ? ᱦᱳᱭ, ᱤᱧ ᱩᱱᱠᱩ ᱞᱟᱹᱜᱤᱫ ᱱᱤᱭᱟᱹ ᱜᱮ ᱥᱟᱸᱫᱮᱥ ᱤᱧ ᱢᱮᱱᱟ, ᱡᱟᱦᱟᱸᱭ ᱪᱟ ᱵᱟᱜᱟᱱ ᱨᱮ ᱢᱮᱱᱟᱜ ᱠᱚᱣᱟ, ᱟᱞᱮ ᱱᱩᱠᱩ ᱞᱟᱹᱜᱤᱫ ᱜᱮ ᱟᱞᱮ ᱞᱮ ᱪᱤᱱᱛᱟᱹ ᱵᱷᱟᱵᱽᱱᱟ ᱞᱮᱫᱟ, ᱡᱟᱛᱮ ᱩᱱᱠᱩ ᱯᱟᱴᱴᱟ ᱥᱟᱞᱟᱜ ᱛᱮ ᱚᱲᱟᱜ ᱫᱩᱣᱟᱹᱨ ᱫᱟᱲᱮᱭᱟᱜ ᱢᱟᱠᱚ, ᱱᱚᱣᱟ ᱞᱟᱹᱜᱤᱫ ᱟᱞᱮ ᱞᱮ ᱜᱟᱞᱢᱟᱨᱟᱣ ᱞᱮᱫᱟ᱾ ᱢᱮᱱᱠᱷᱟᱱ ᱱᱩᱠᱩ ᱡᱟᱦᱟᱸᱭ ᱯᱮ ᱦᱚᱲ, ᱱᱚᱣᱟ ᱠᱳᱱᱳ ᱥᱚᱢᱚᱭ ᱜᱮ ᱱᱩᱠᱩ ᱥᱚᱢᱟᱫᱷᱟᱱ ᱵᱟᱠᱚ ᱠᱷᱚᱡᱽ ᱞᱮᱫᱟ᱾ ᱡᱩᱫᱤ ᱱᱩᱠᱩ ᱠᱚ ᱠᱷᱚᱡᱽ ᱠᱮᱭᱟ ᱥᱚᱢᱟᱫᱷᱟᱱ, ᱮᱱᱠᱷᱟᱱ ᱩᱱ ᱨᱮᱜᱮ ᱥᱚᱢᱟᱫᱷᱟᱱ ᱦᱩᱭ ᱠᱚᱜᱼᱟ, ᱱᱩᱱᱟᱹᱜ ᱥᱟᱺᱜᱤᱧ ᱡᱤᱱᱤᱥ ᱵᱟᱝ ᱪᱟᱞᱟᱣ ᱠᱚᱜᱼᱟ᱾ ᱢᱮᱱᱠᱷᱟᱱ ᱱᱩᱠᱩᱣᱟᱜ ᱠᱩᱠᱢᱩ ᱛᱟᱦᱮᱸ ᱠᱟᱱᱟ 400 ᱵᱤᱜᱷᱟᱹ᱾ ᱱᱩᱠᱩᱣᱟᱜ ᱴᱳᱴᱟᱞ ᱠᱩᱠᱢᱩ ᱠᱟᱱ ᱜᱮᱭᱟ ᱤᱭᱟᱹ ᱜᱮ 400 ᱵᱤᱜᱷᱟᱹ ᱨᱮᱱ ᱢᱟᱹᱞᱤᱠ ᱟᱵᱚ ᱵᱚᱱ ᱵᱮᱱᱟᱜᱼᱟ᱾ ᱟᱨ ᱟᱞᱮᱭᱟᱜ ᱩᱭᱦᱟᱹᱨ ᱛᱟᱦᱮᱸ ᱠᱟᱱᱟ ᱡᱮ ᱡᱟᱦᱟᱸ ᱛᱤᱱᱟᱹᱜ ᱚᱸᱰᱮ ᱦᱚᱲ ᱠᱚ ᱤᱫᱤ ᱟᱠᱟᱫ ᱠᱚᱣᱟ, ᱡᱟᱛᱮ ᱚᱸᱰᱮ ᱟᱠᱚ ᱚᱲᱟᱜ ᱫᱩᱣᱟᱹᱨ ᱠᱟᱛᱮ ᱠᱚ ᱛᱟᱦᱮᱸ ᱫᱟᱲᱮᱭᱟᱜ ᱢᱟ᱾ ᱚᱱᱟ ᱞᱟᱹᱜᱤᱫ ᱛᱮ ᱟᱹᱰᱤ ᱟᱯᱨᱟᱱᱛᱚ ᱤᱧ ᱪᱮᱥᱴᱟ ᱞᱮᱫᱟ ᱡᱟᱛᱮ ᱚᱸᱰᱮ ᱱᱩᱠᱩ ᱚᱲᱟᱜ ᱫᱩᱣᱟᱹᱨ ᱫᱟᱲᱮᱭᱟᱜ ᱢᱟᱠᱚ ᱟᱨ ᱡᱟᱭᱜᱟ ᱠᱚ ᱧᱟᱢ ᱢᱟ᱾ ᱛᱚ ᱤᱧᱟᱹᱜ ᱟᱨᱫᱟᱥ ᱟᱨ ᱱᱮᱦᱚᱨ ᱱᱤᱛ ᱦᱚᱸ ᱠᱟᱱᱟ, ᱦᱟᱹᱱᱤ ᱱᱟᱹᱭ ᱵᱟᱝ ᱫᱳᱥᱟᱨᱳᱯ ᱠᱟᱛᱮᱫ ᱡᱟᱦᱟᱸᱭ ᱚᱸᱰᱮ ᱯᱷᱤᱞᱰ ᱨᱮ ᱢᱮᱱᱟᱜ ᱠᱚᱣᱟ, ᱠᱟᱨᱚᱱ ᱚᱱᱟ ᱨᱮᱱᱟᱜ ᱚᱜᱽᱨᱟᱫᱷᱤᱠᱟᱨ ᱫᱚ ᱦᱩᱭᱩᱜ ᱠᱟᱱᱟ ᱥᱚᱨᱠᱟᱨ᱾ ᱥᱚᱨᱠᱟᱨ ᱜᱮ ᱚᱱᱟ ᱫᱚᱭ ᱮᱢ ᱫᱟᱲᱮᱭᱟᱠᱚᱣᱟ᱾ ᱤᱧ ᱪᱟ ᱵᱟᱜᱟᱱ ᱠᱷᱚᱱ ᱢᱤᱫ ᱫᱤᱱ ᱠᱚ ᱯᱷᱳᱱ ᱫᱟᱹᱧ ᱛᱟᱦᱮᱱᱟ ᱞᱟᱦᱟ ᱧᱚᱜ, ᱡᱮ, "ᱜᱚᱢᱠᱮ, ᱦᱚᱸᱜᱼᱚᱭ ᱟᱞᱮ ᱢᱟ ᱪᱟ ᱵᱟᱜᱟᱱ ᱨᱮ ᱢᱮᱱᱟᱜ ᱞᱮᱭᱟ, ᱛᱚ ᱢᱟ ᱟᱢ ᱪᱮᱫ ᱞᱮᱠᱟᱨᱮᱢ ᱧᱟᱢ ᱦᱚᱪᱚ ᱞᱮᱭᱟ?" ᱤᱧ ᱢᱮᱛᱟᱜ ᱠᱚᱣᱟ ᱯᱚᱨᱤᱥᱠᱟᱨ, ᱤᱧ ᱫᱚᱧ ᱥᱚᱨᱠᱟᱨ ᱠᱟᱱᱟ ᱠᱤ, ᱥᱮ MLA ᱠᱟᱹᱱᱟᱹᱧ, ᱥᱮᱧ MP ᱠᱟᱱᱟ, ᱥᱮᱧ ᱯᱩᱞᱤᱥ ᱠᱟᱱᱟ, ᱥᱮᱧ ᱯᱨᱚᱥᱟᱥᱚᱱ ᱠᱟᱱᱟ, ᱤᱧ ᱟᱯᱮᱧ ᱧᱟᱢ ᱦᱚᱪᱚ ᱫᱟᱲᱮᱭᱟᱯᱮᱭᱟ? ᱟᱯᱮ ᱯᱤᱴᱤᱥᱚᱱ ᱵᱮᱞᱟᱨᱳ ᱨᱮ ᱮᱢ ᱯᱮ, ᱟᱨ ᱯᱤᱴᱤᱥᱚᱱ ᱯᱮ ᱮᱢ ᱯᱮ, ᱵᱮᱞᱟᱨᱳ ᱪᱟᱯᱮ ᱯᱮ ᱥᱮ, ᱵᱮᱞᱟᱨᱳ ᱪᱟᱯ ᱠᱟᱛᱮ ᱢᱮᱛᱟ ᱵᱤᱱ, "ᱱᱩᱱᱟᱹᱜ ᱫᱤᱱ ᱠᱷᱚᱱ ᱢᱮᱱᱟᱜ ᱞᱮ, ᱪᱮᱫᱟᱜ ᱯᱟᱴᱴᱟ ᱵᱟᱢ ᱮᱢᱟ ᱞᱮ ᱠᱟᱱᱟ?" ᱚᱱᱟ ᱨᱮᱱ ᱚᱜᱽᱨᱟᱫᱷᱤᱠᱟᱨ ᱢᱟ ᱵᱮᱞᱟᱨᱳ DLRO ᱠᱟᱱᱟ ᱠᱚ, ᱯᱨᱚᱥᱟᱥᱚᱱ ᱠᱟᱱᱟ ᱠᱚ, ᱛᱷᱚᱲᱤ ᱢᱳᱦᱚᱱ ᱦᱟᱸᱥᱫᱟ ᱠᱟᱱᱟᱭ᱾ ᱢᱮᱱᱠᱷᱟᱱ ᱚᱸᱰᱮ ᱵᱟᱨ ᱵᱟᱨ ᱴᱟᱠᱟ ᱧᱩᱛᱩᱢ ᱧᱩᱢ ᱠᱟᱛᱮ ᱢᱳᱦᱚᱱ ᱦᱟᱸᱥᱫᱟ ᱠᱚ ᱚᱨ ᱟᱹᱜᱩᱭᱮᱫᱮ ᱠᱟᱱᱟ, ᱥᱚᱝᱜᱚᱴᱷᱚᱱ ᱠᱚ ᱚᱨ ᱟᱹᱜᱩᱭᱮᱫᱮ ᱠᱟᱱᱟ᱾ ᱚᱞᱨᱮᱰᱤ ᱩᱱᱤ 4 ᱛᱟᱹᱨᱤᱠᱷ, 4 ᱡᱩᱞᱟᱭ ᱨᱮ ᱩᱱᱤ ᱥᱚᱝᱜᱚᱴᱷᱚᱱ ᱚᱸᱰᱮ ᱠᱷᱚᱱ ᱵᱮᱱᱟᱨ ᱯᱷᱮᱥᱴᱚᱱ ᱮ ᱚᱪᱚᱜ ᱟᱠᱟᱫᱟ᱾ ᱮᱱᱠᱷᱟᱱ ᱯᱩᱱᱚᱨᱟᱭ ᱪᱮᱫᱟᱜ ᱥᱮᱸᱜᱮᱞ ᱚᱵᱷᱤᱡᱟᱱ ᱚᱸᱰᱮ ᱠᱚ ᱚᱨ ᱟᱹᱜᱩᱭᱮᱫᱮ ᱠᱟᱱᱟ? ᱠᱟᱨᱚᱱ ᱟᱞᱮ ᱞᱮ ᱵᱟᱰᱟᱭᱟ ᱚᱸᱰᱮ ᱩᱛᱛᱚᱯᱛᱚ ᱱᱩᱠᱩ ᱥᱚᱢᱟᱫᱷᱟᱱ ᱨᱮ ᱵᱟᱠᱚ ᱦᱤᱡᱩᱜ ᱠᱟᱱᱟ᱾ ᱠᱟᱨᱚᱱ ᱢᱤᱫ ᱦᱚᱲ ᱡᱩᱫᱤ ᱥᱚᱢᱟᱫᱷᱟᱱ ᱨᱮ ᱵᱟᱭ ᱦᱤᱡᱩᱜᱼᱟ, ᱤᱧ ᱪᱤᱠᱟᱹᱛᱮ ᱡᱳᱨ ᱢᱳᱴ ᱥᱚᱢᱟᱫᱷᱟᱱ ᱨᱮᱧ ᱟᱹᱜᱩ ᱫᱟᱲᱮᱭᱟᱭᱟ? ᱤᱧ ᱵᱩᱡᱷᱟᱹᱣ ᱫᱟ ᱱᱩᱭ ᱥᱚᱢᱟᱫᱷᱟᱱ ᱨᱮ ᱵᱟᱭ ᱦᱤᱡᱩᱜ ᱠᱟᱱᱟ, ᱪᱮᱫᱟᱜ ᱤᱧ ᱵᱮᱱᱟᱨ ᱯᱷᱮᱥᱴᱚᱱ ᱚᱸᱰᱮ ᱠᱷᱚᱱ ᱵᱟᱹᱧ ᱚᱪᱚᱜᱟ? ᱠᱟᱨᱚᱱ ᱚᱸᱰᱮ ᱠᱚ ᱫᱟᱞ ᱜᱩᱡᱩᱜ ᱟᱠᱚ, ᱜᱩᱞᱤ ᱜᱮᱡᱚᱜ ᱟᱠᱚ, ᱞᱟᱹᱲᱦᱟᱹᱭ ᱟᱠᱚ, ᱩᱢᱩᱠᱚᱜ ᱟᱠᱚ, ᱚᱱᱟ ᱨᱮᱱ ᱫᱟᱭ ᱥᱮᱸᱜᱮᱞ ᱚᱵᱷᱤᱡᱟᱱᱮ ᱛᱟᱦᱮᱱᱟ, ᱢᱳᱦᱚᱱ ᱦᱟᱸᱥᱫᱟᱭ ᱛᱟᱦᱮᱱᱟ? ᱚᱱᱟ ᱞᱟᱹᱜᱤᱫ ᱛᱮᱜᱮ ᱚᱸᱰᱮ ᱠᱷᱚᱱ ᱵᱮᱱᱟᱨ ᱯᱷᱮᱥᱴᱚᱱ ᱟᱞᱮ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱟᱞᱮ ᱞᱮ ᱚᱸᱰᱮ ᱠᱷᱚᱱ ᱞᱮ ᱵᱮᱱᱟᱨ ᱥᱟᱱᱟᱢᱟᱜ ᱞᱮ ᱚᱪᱚᱜ ᱟᱠᱟᱫᱟ᱾ ᱮᱱᱛᱮ ᱨᱮᱦᱚᱸ ᱱᱩᱠᱩ ᱵᱟᱨ ᱵᱟᱨ ᱚᱱᱟ ᱠᱟᱛᱷᱟ ᱠᱚ ᱞᱟᱹᱭᱫᱟ ᱡᱮ ᱢᱳᱦᱚᱱ ᱦᱟᱸᱥᱫᱟ ᱟᱹᱠᱷᱨᱤᱧ ᱠᱮᱫ ᱞᱮᱭᱟ᱾ ᱢᱳᱦᱚᱱ ᱦᱟᱸᱥᱫᱟ ᱪᱤᱠᱟᱹᱛᱮᱭ ᱟᱹᱠᱷᱨᱤᱧ ᱠᱮᱫ ᱯᱮᱭᱟ? ᱡᱩᱫᱤ ᱢᱳᱦᱚᱱ ᱦᱟᱸᱥᱫᱟ ᱟᱹᱠᱷᱨᱤᱧ ᱯᱮᱭᱟ, ᱚᱸᱰᱮ ᱫᱚ ᱪᱤᱠᱟ ᱞᱟᱹᱜᱤᱫ ᱛᱚᱵᱮ ᱢᱮᱱᱟᱜ ᱠᱚᱣᱟ? ᱪᱮᱫ ᱞᱟᱹᱜᱤᱫ ᱛᱮ ᱢᱮᱱᱟᱜ ᱠᱚᱣᱟ? ᱱᱤᱭᱟᱹ ᱫᱚ ᱵᱮᱢᱚᱛᱞᱚᱵ ᱨᱮᱱᱟᱜ ᱠᱟᱛᱷᱟ ᱵᱟᱛᱨᱟ ᱠᱚ ᱞᱟᱹᱭᱫᱟ᱾ ᱱᱤᱭᱟᱹ ᱫᱚ ᱴᱷᱤᱠ ᱵᱟᱝ ᱦᱩᱭᱩᱜ ᱠᱟᱱᱟ ᱱᱤᱭᱟᱹ᱾ ᱠᱟᱨᱚᱱ ᱢᱤᱫᱴᱮᱡ ᱱᱮᱛᱟ ᱟᱨ ᱢᱤᱫᱴᱮᱡ ᱥᱚᱝᱜᱚᱴᱷᱚᱱ ᱚᱯᱚᱢᱟᱱ ᱨᱮᱱᱟᱜ, ᱢᱟᱱᱮ, ᱱᱤᱭᱟᱹ ᱫᱚ ᱢᱤᱫᱴᱮᱡ ᱪᱚᱠᱨᱟᱱᱛᱚ ᱟᱨ ᱱᱤᱭᱟᱹ ᱫᱚ ᱢᱤᱫᱴᱮᱡ ᱤᱭᱟᱹ ᱠᱟᱱ ᱛᱟᱠᱚᱣᱟ, ᱤᱥᱩ ᱠᱟᱱ ᱛᱟᱠᱚᱣᱟ᱾ ᱱᱤᱭᱟᱹ ᱫᱚ ᱴᱷᱤᱠ ᱵᱟᱝ ᱦᱩᱭᱩᱜ ᱠᱟᱱᱟ᱾ ᱥᱟᱶᱛᱮ ᱦᱟᱸᱜ ᱡᱟᱦᱟᱸ ᱫᱤᱥᱚᱢ ᱨᱮ ᱜᱚᱴᱟ ᱪᱷᱚᱲᱟᱣ ᱟᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮ ᱢᱳᱦᱚᱱ ᱦᱟᱸᱥᱫᱟ ᱱᱩᱠᱩ ᱟᱹᱠᱷᱨᱤᱧ ᱠᱮᱫ ᱠᱚᱣᱟ ᱟᱨ ᱫᱟᱞ ᱦᱚᱪᱚᱭᱮᱫ ᱠᱚᱣᱟ, ᱩᱱᱠᱩ ᱫᱤᱥᱚᱢ ᱨᱮᱱ ᱦᱚᱲ ᱞᱟᱹᱜᱤᱫ ᱪᱮᱫ ᱥᱟᱸᱫᱮᱥᱮᱢ ᱮᱢᱟ? ᱛᱤᱱᱟᱹᱜ ᱜᱟᱱ ᱴᱷᱤᱠ ᱯᱮ ᱠᱟᱹᱢᱤ ᱠᱟᱱᱟ? ᱦᱳᱭ, ᱫᱤᱥᱚᱢ ᱨᱮᱱ ᱦᱚᱲ ᱞᱟᱹᱜᱤᱫ ᱤᱧ ᱱᱤᱭᱟᱹ ᱜᱮ ᱥᱟᱸᱫᱮᱥ ᱤᱧ ᱮᱢᱟ ᱡᱮ ᱫᱮᱠᱷᱚ ᱵᱷᱟᱹᱭ, ᱚᱸᱰᱮ ᱫᱚ ᱯᱩᱞᱤᱥ ᱯᱨᱚᱥᱟᱥᱚᱱ ᱵᱟᱨᱭᱟ ᱯᱮᱭᱟ ᱠᱮᱢᱯ ᱢᱮᱱᱟᱜᱼᱟ᱾ ᱛᱚ ᱵᱟᱨᱭᱟ ᱯᱮᱭᱟ ᱠᱮᱢᱯ ᱛᱟᱦᱮᱸ ᱠᱟᱱᱟ, ᱯᱩᱞᱤᱥ ᱯᱨᱚᱥᱟᱥᱚᱱ ᱪᱮᱫᱟᱜ ᱵᱟᱠᱚ ᱠᱚᱱᱴᱨᱳᱞ ᱫᱟᱲᱮᱭᱟᱫᱟ? ᱚᱱᱟ ᱢᱟ ᱩᱱᱠᱩᱣᱟᱜ ᱫᱟᱭ ᱠᱟᱱᱟ ᱥᱮ ᱢᱳᱦᱚᱱ ᱦᱟᱸᱥᱫᱟᱜ ᱫᱟᱭ ᱠᱟᱱᱟ ᱚᱱᱟ ᱫᱚ᱾ ᱪᱮ ᱢᱳᱦᱚᱱ ᱦᱟᱸᱥᱫᱟ ᱫᱟᱞ ᱦᱚᱪᱚᱭᱮᱫ ᱠᱚᱣᱟ᱾ ᱱᱤᱭᱟᱹ ᱢᱟᱲᱟᱝ ᱨᱮ ᱡᱟᱦᱟᱸᱭ ᱫᱚ ᱚᱱᱟ 31 ᱡᱩᱱ, 31, ᱡᱟᱭᱦᱳᱠ, ᱤᱧ ᱵᱟᱹᱧ ᱫᱤᱥᱟᱹ ᱫᱟᱲᱮᱭᱟᱜ ᱠᱟᱱᱟ, ᱡᱟᱦᱟᱸᱧ ᱞᱟᱹᱭ ᱠᱮᱫᱟ ᱢᱟᱲᱟᱝ ᱧᱚᱜ᱾ ᱛᱚ ᱩᱱ ᱥᱚᱢᱚᱭ ᱜᱩᱞᱤ ᱜᱚᱞᱟ, ᱩᱱ ᱥᱮᱸᱜᱮᱞ ᱚᱵᱷᱤᱡᱟᱱ ᱵᱟᱭ ᱛᱟᱦᱮᱸ ᱠᱟᱱᱟ᱾ ᱩᱱ ᱥᱚᱢᱚᱭ ᱜᱩᱞᱤ ᱜᱚᱞᱟ ᱦᱩᱭᱱᱟ, ᱟᱹᱰᱤᱜᱟᱱ ᱦᱚᱲ ᱥᱮᱸᱜᱮᱞ ᱚᱵᱷᱤᱡᱟᱱ ᱛᱟᱦᱮᱸ ᱠᱟᱛᱮ ᱠᱚ ᱠᱤᱰᱱᱮᱯ ᱦᱚᱪᱚ ᱠᱮᱫ ᱠᱚᱣᱟ᱾ ᱛᱚ ᱱᱚᱣᱟ ᱫᱚ ᱪᱮᱫ ᱢᱳᱦᱚᱱ ᱦᱟᱸᱥᱫᱟᱭ ᱠᱚᱨᱟᱣ ᱦᱚᱪᱚ ᱠᱮᱫ ᱠᱚᱣᱟ, ᱟᱹᱫᱤᱵᱟᱹᱥᱤ ᱥᱮᱸᱜᱮᱞ ᱚᱵᱷᱤᱡᱟᱱᱮ ᱠᱚᱨᱟᱣ ᱦᱚᱪᱚ ᱠᱮᱫ ᱠᱚᱣᱟ? ᱠᱟᱨᱚᱱ ᱩᱱ ᱥᱚᱢᱚᱭ ᱠᱚ ᱠᱚᱨᱟᱣ ᱦᱚᱪᱚ ᱞᱮᱫ ᱠᱚᱣᱟ, ST SC prevention atrocity act ᱨᱮ ᱤᱧ ᱠᱷᱩᱫ ᱤᱧ ᱛᱮᱧ ᱠᱮᱥ ᱦᱚᱪᱚ ᱠᱮᱫ ᱠᱚᱣᱟ ᱩᱱᱠᱩ᱾ ᱟᱨ ᱩᱱᱠᱩ ᱤᱧ ᱪᱮᱫ ᱠᱚ ᱢᱮᱛᱟ ᱠᱟᱱᱟ, ᱪᱟ ᱵᱟᱜᱟᱱ ᱨᱤᱧ ᱟᱹᱠᱷᱨᱤᱧ ᱠᱮᱫ ᱠᱚᱣᱟ, ᱯᱩᱞᱤᱥ ᱯᱨᱚᱥᱟᱥᱚᱱ ᱵᱟᱨ ᱯᱮ ᱜᱚᱴᱮᱡ ᱠᱮᱢᱯ ᱢᱮᱱᱟᱜᱼᱟ᱾ ᱤᱧ ᱫᱚᱧ ᱚᱠᱚᱭ ᱠᱟᱱᱟ? SP ᱠᱟᱹᱱᱟᱹᱧ ᱥᱮ DM ᱠᱟᱱᱟ ᱥᱮ ᱢᱩᱠᱠᱷᱚᱢᱚᱱᱛᱨᱤ ᱠᱟᱱᱟ ᱡᱮ ᱤᱧ ᱩᱱᱠᱩᱧ ᱫᱟᱞ ᱦᱚᱪᱚ ᱠᱚᱣᱟ? ᱪᱮᱫ ᱯᱟᱣᱟᱨ ᱢᱮᱱᱟᱜ ᱛᱤᱧᱟᱹ ᱤᱧᱟᱹᱜ? ᱠᱟᱨᱚᱱ ᱱᱤᱭᱟᱹ ᱢᱤᱫᱴᱮᱡ ᱨᱚᱴᱟᱣ ᱜᱚᱫ ᱠᱟᱢ᱾ ᱟᱨ ᱢᱤᱫᱴᱟᱝ ᱧᱮᱞᱚᱜ ᱠᱟᱱᱟ, ᱛᱮᱦᱮᱧ ᱡᱟᱦᱟᱸ ᱤᱥᱛᱤᱯᱷᱟ ᱠᱚ ᱮᱢ ᱠᱮᱫᱟ, ᱡᱟᱦᱟᱸ ᱤᱴᱟᱦᱟᱨ ᱥᱮ ᱩᱛᱛᱚᱨ ᱫᱤᱱᱟᱡᱽᱯᱩᱨ ᱨᱮᱱ ᱥᱮᱸᱜᱮᱞ ᱠᱟᱹᱢᱤᱭᱟᱹ ᱠᱚ, ᱱᱩᱠᱩ ᱠᱚ ᱢᱮᱱᱫᱟ ᱡᱟᱦᱟᱸᱭ ᱥᱮᱸᱜᱮᱞ ᱠᱟᱹᱢᱤᱭᱟᱹ ᱱᱚᱰᱮ ᱦᱤᱡᱩᱜᱼᱟ, ᱩᱱᱠᱩ ᱠᱚ ᱫᱷᱩᱞᱟᱭ ᱠᱚᱣᱟ ᱢᱟᱲᱟᱝ ᱚᱱᱟ ᱩᱛᱛᱚᱨ ᱫᱤᱱᱟᱡᱽᱯᱩᱨ ᱨᱮ᱾ ᱩᱱᱠᱩ ᱞᱟᱹᱜᱤᱫ ᱪᱮᱫ ᱥᱟᱸᱫᱮᱥ ᱮᱢ ᱮᱢᱟ? ᱡᱟᱦᱟᱸᱭ ᱱᱚᱣᱟᱭ ᱨᱚᱲ ᱮᱫᱟ, ᱟᱡ ᱴᱷᱤᱠ ᱴᱷᱟᱠ ᱥᱟᱝᱵᱤᱫᱷᱟᱱᱤᱠ ᱟᱨ ᱠᱟᱹᱱᱩᱱ ᱵᱟᱰᱟᱭ ᱠᱟᱛᱮ ᱨᱚᱲ ᱢᱟ, ᱟᱨ ᱵᱟᱠᱷᱟᱡ ᱫᱚ ᱠᱟᱹᱱᱩᱱ ᱫᱚ ᱚᱠᱚᱭ ᱦᱚᱸ ᱵᱟᱠᱚ ᱟᱲᱟᱜ ᱠᱚᱣᱟ᱾ ᱤᱧ ᱦᱚᱸ ᱡᱩᱫᱤᱧ ᱵᱟᱹᱲᱤᱡ ᱠᱟᱜ ᱠᱷᱟᱡ, ᱤᱧ ᱦᱚᱸ ᱠᱟᱹᱱᱩᱱ ᱵᱟᱭ ᱟᱲᱟᱜᱤᱧᱟ᱾ ᱤᱧ ᱦᱚᱸ ᱡᱩᱫᱤᱧ ᱵᱟᱹᱲᱤᱡ ᱠᱟᱫᱟ ᱥᱮᱧ ᱵᱟᱹᱲᱤᱡ ᱠᱟᱜ ᱠᱷᱟᱡ, ᱠᱟᱹᱱᱩᱱ ᱵᱟᱭ ᱟᱲᱟᱜᱤᱧᱟ᱾ ᱟᱨ ᱡᱟᱦᱟᱸᱭ ᱱᱚᱝᱠᱟ ᱵᱮᱵᱟᱹᱲᱤᱡ ᱠᱚ ᱨᱚᱲ ᱮᱫᱟ, ᱱᱚᱣᱟ ᱫᱚ ᱟᱠᱚ ᱥᱚᱝᱵᱤᱫᱷᱟᱱ ᱟᱨ ᱠᱟᱹᱱᱩᱱ ᱴᱷᱤᱠ ᱴᱷᱟᱠ ᱠᱚ ᱵᱟᱰᱟᱭ ᱢᱟ, ᱚᱱᱟ ᱢᱚᱛᱟᱵᱮᱠ ᱛᱮᱠᱚ ᱨᱚᱲ ᱢᱟ᱾ ᱟᱨ ᱱᱤᱭᱟᱹ ᱫᱤᱥᱚᱢ ᱫᱚ ᱡᱚᱛᱚ ᱦᱚᱲ ᱞᱟᱹᱜᱤᱫ ᱠᱟᱱᱟ, ᱠᱟᱹᱱᱩᱱ ᱥᱚᱝᱵᱤᱫᱷᱟᱱ ᱫᱚ ᱡᱚᱛᱚ ᱦᱚᱲ ᱞᱟᱹᱜᱤᱫ ᱠᱟᱱᱟ᱾ ᱟᱨ ᱵᱟᱝᱠᱷᱟᱱ ᱠᱚ ᱢᱮᱱᱫᱟ, ᱢᱟᱱᱮ, ᱡᱩᱫᱤ ᱵᱚᱞᱚᱜ ᱠᱷᱟᱡ ᱡᱮ ᱱᱚᱰᱮ ᱪᱟ ᱵᱟᱜᱟᱱᱮ ᱥᱚᱢᱟᱫᱷᱟᱱ ᱦᱚᱴᱚ ᱠᱟᱜᱼᱟ᱾ ᱟᱞᱮ ᱢᱟ ᱥᱴᱮᱴ ᱠᱚᱢᱤᱴᱤ, ᱡᱳᱱᱟᱞ ᱠᱚᱢᱤᱴᱤ, ᱟᱞᱮ ᱢᱟ ᱥᱚᱢᱟᱫᱷᱟᱱ ᱞᱟᱹᱜᱤᱫ ᱞᱮ ᱫᱩᱲᱩᱵ ᱞᱮᱱᱟ᱾ 10 ᱫᱚᱢ ᱜᱟᱞᱢᱟᱨᱟᱣ ᱦᱩᱭ ᱠᱟᱱᱟ᱾ ᱡᱟᱦᱟᱸᱭ ᱱᱩᱠᱩ ᱠᱚ ᱨᱚᱲ ᱮᱫᱟ ᱥᱳᱥᱟᱞ ᱢᱤᱰᱤᱭᱟ ᱢᱟᱫᱽᱫᱷᱚᱢ ᱛᱮ, ᱱᱩᱠᱩ ᱢᱟ ᱟᱹᱭᱩᱨ, ᱢᱟᱱᱮ ᱪᱮᱫ ᱠᱚ ᱢᱮᱱᱟ, ᱱᱩᱠᱩ ᱢᱟ ᱚᱱᱟ ᱨᱮ ᱥᱮᱞᱮᱫ ᱜᱮ ᱵᱟᱠᱚ ᱥᱮᱞᱮᱫ ᱞᱮᱱᱟ᱾ ᱚᱠᱚᱭᱟᱜ ᱫᱟᱭᱤᱛᱛᱚ ᱛᱟᱦᱮᱸ ᱠᱟᱱᱟ? ᱡᱮᱞᱟ ᱠᱚᱢᱤᱴᱤᱭᱟᱜ ᱫᱟᱭᱤᱛᱛᱚ ᱛᱟᱦᱮᱸ ᱠᱟᱱᱟ᱾ ᱡᱚᱛᱚ ᱵᱞᱚᱠ ᱨᱮᱱ ᱞᱤᱰᱟᱨ ᱚᱸᱰᱮ ᱥᱮᱞᱮᱫ ᱠᱟᱠᱚᱣᱟ ᱚᱱᱟ ᱜᱟᱞᱢᱟᱨᱟᱣ ᱨᱮ᱾ ᱪᱮᱫᱟᱜ ᱡᱮᱞᱟ ᱠᱚᱢᱤᱴᱤ ᱟᱡ ᱢᱚᱛᱚᱭ ᱪᱟᱞᱟᱜ ᱠᱟᱱ ᱛᱟᱦᱮᱱᱟ? ᱪᱮᱫᱟᱜ ᱱᱩᱠᱩ ᱪᱟ ᱵᱟᱜᱟᱱ ᱥᱟᱞᱟᱜ ᱛᱮ ᱠᱚᱭᱮᱠ ᱡᱚᱱ ᱚᱱᱟ ᱥᱟᱞᱟᱜ ᱡᱚᱲᱤᱛᱚ ᱠᱚ ᱛᱟᱦᱮᱸ ᱠᱟᱱᱟ, ᱩᱱᱠᱩ ᱢᱚᱛᱚ ᱜᱮ ᱪᱮᱫᱟᱜ ᱠᱚ ᱦᱤᱡᱩᱜ ᱠᱟᱱ ᱛᱟᱦᱮᱱᱟ? ᱪᱮᱫᱟᱜ ᱴᱳᱴᱟᱞ ᱵᱞᱚᱠ ᱨᱮᱱ ᱡᱟᱦᱟᱸ ᱥᱮᱸᱜᱮᱞ ᱞᱤᱰᱟᱨ ᱠᱚ ᱪᱮᱫᱟᱜ ᱵᱟᱠᱚ ᱟᱹᱜᱩ ᱞᱮᱫ ᱠᱚᱣᱟ ᱚᱱᱟ ᱜᱟᱞᱢᱟᱨᱟᱣ ᱨᱮ? ᱚᱱᱟ ᱨᱮᱱᱟᱜ ᱫᱟᱭ ᱫᱚ ᱚᱠᱚᱭᱟᱜ ᱠᱟᱱᱟ? ᱢᱚᱦᱚᱱ ᱦᱟᱸᱥᱫᱟᱜ ᱠᱟᱱᱟ ᱥᱮ ᱚᱸᱰᱮ ᱨᱤᱱᱤᱡ ᱡᱮᱞᱟ ᱠᱚᱢᱤᱴᱤᱭᱟᱜ ᱫᱟᱭᱤᱛᱛᱚ ᱠᱟᱱᱟ, ᱥᱮ ᱪᱟ ᱵᱟᱜᱟᱱ ᱥᱟᱞᱟᱜ ᱛᱮ ᱡᱟᱦᱟᱸᱭ ᱡᱚᱲᱤᱛᱚ ᱠᱚ ᱛᱟᱦᱮᱸ ᱠᱟᱱᱟ ᱩᱱᱠᱩᱣᱟᱜ ᱫᱟᱭᱤᱛᱛᱚ ᱠᱟᱱᱟ? ᱩᱱᱠᱩᱣᱟᱜ ᱠᱟᱛᱷᱟ ᱡᱟᱦᱟᱸ ᱞᱮᱠᱟ ᱠᱚ ᱞᱟᱹᱭᱫᱟ, ᱵᱟᱫ ᱵᱟᱹᱠᱤ ᱫᱚ ᱩᱱᱠᱩ ᱠᱚ ᱟᱸᱡᱚᱢ ᱜᱚᱫᱟ᱾ ᱟᱨ ᱩᱱᱠᱩ ᱫᱚ ᱯᱨᱚᱥᱱᱚ ᱵᱟᱠᱚ ᱫᱚᱦᱚᱭᱮᱫᱟ ᱡᱮ ᱚᱱᱟ ᱜᱟᱞᱢᱟᱨᱟᱣ ᱨᱮ ᱵᱟᱨ ᱯᱮ ᱫᱚᱢ ᱦᱩᱭᱩᱜ ᱠᱟᱱ ᱜᱟᱞᱢᱟᱨᱟᱣ ᱪᱮᱫᱟᱜ ᱵᱟᱯᱮ ᱥᱮᱞᱮᱫ ᱞᱮᱫ ᱞᱮᱭᱟ? ᱛᱚ ᱩᱱᱠᱩ ᱠᱩᱠᱞᱤ ᱠᱚ ᱫᱚᱦᱚᱭ ᱢᱟ ᱩᱱᱠᱩ ᱴᱷᱮᱱ, ᱪᱮᱫᱟᱜ ᱵᱟᱯᱮ ᱥᱮᱞᱮᱫ ᱞᱮᱫ ᱞᱮᱭᱟ ᱜᱟᱞᱢᱟᱨᱟᱣ ᱨᱮ? ᱪᱮᱫ ᱜᱟᱞᱢᱟᱨᱟᱣ ᱠᱟᱱ ᱛᱟᱦᱮᱱᱟ? ᱛᱚ ᱡᱟᱦᱟᱱᱟᱜ ᱠᱚ ᱞᱟᱹᱭ ᱜᱚᱫ ᱠᱟᱜ ᱠᱟᱱᱟ ᱚᱱᱟᱜᱮ᱾ ᱠᱟᱨᱚᱱ ᱱᱚᱜᱼᱚᱭ ᱫᱮᱣᱟᱱ ᱦᱮᱢᱵᱨᱚᱢ ᱮᱱᱟᱱ ᱫᱷᱟᱹᱵᱤᱡ ᱦᱚᱧ ᱯᱷᱳᱱ ᱟᱫᱮ ᱛᱟᱦᱮᱱᱚᱜᱼᱟ, ᱪᱮ ᱵᱟᱭ ᱨᱤᱥᱤᱵᱷ ᱞᱮᱫᱟ᱾ ᱟᱢᱤᱧ ᱯᱷᱳᱱ ᱦᱚᱪᱚ ᱞᱮᱫ ᱢᱮᱭᱟ ᱱᱤᱭᱟᱹ ᱞᱟᱦᱟ 30 ᱡᱩᱱ ᱨᱮ, ᱡᱚᱠᱷᱚᱱ ᱠᱚᱢᱤᱴᱤ ᱚᱫᱚᱞ ᱵᱚᱫᱚᱞᱚᱜ ᱠᱟᱱᱟ, ᱟᱢᱟᱜ ᱯᱷᱳᱱ ᱜᱮ ᱵᱟᱨ ᱫᱚᱢ ᱵᱟᱭ ᱨᱤᱥᱤᱵᱷ ᱟᱠᱟᱫᱟ᱾ ᱟᱢᱤᱧ ᱯᱷᱳᱱ ᱦᱚᱪᱚ ᱠᱮᱫ ᱢᱮ, ᱩᱱ ᱥᱚᱢᱚᱭ ᱤᱧ ᱜᱟᱹᱰᱤᱧ ᱞᱟᱜᱟᱭ ᱛᱟᱦᱮᱱᱚᱜᱼᱟ, ᱩᱱ ᱥᱚᱢᱚᱭ ᱟᱢᱟᱜ ᱯᱷᱳᱱ ᱨᱮᱜᱮ ᱩᱱᱤ ᱪᱮᱫ ᱮ ᱞᱟᱹᱭ ᱠᱮᱫᱟ, ᱦᱟᱹᱱᱠᱩ ᱪᱮᱫ ᱠᱚ ᱢᱤᱛᱟᱹᱧᱟ, ᱟᱢ ᱴᱷᱮᱱ ᱨᱮᱠᱚᱨᱰ ᱢᱮᱱᱟᱜᱼᱟ᱾ ᱡᱟᱦᱟᱸᱭ ᱜᱮ ᱱᱚᱝᱠᱟ ᱱᱩᱠᱩ ᱠᱚ ᱟᱯᱞᱳᱰ ᱮᱫᱟ, ᱡᱚᱛᱚ ᱦᱚᱲ ᱯᱷᱳᱱ ᱦᱩᱭᱩᱜ ᱠᱟᱱᱟ, ᱚᱠᱚᱭ ᱦᱚᱸ ᱯᱷᱳᱱ ᱵᱟᱠᱚ ᱨᱤᱥᱤᱵᱷ ᱮᱫᱟ᱾ ᱪᱮᱫᱟᱜ ᱵᱟᱢ ᱨᱤᱥᱤᱵᱷ ᱮᱫᱟ? ᱟᱨᱮ, ᱟᱢ ᱩᱱᱟᱹᱜ ᱤᱢᱟᱱᱫᱟᱨ ᱜᱮᱭᱟ, ᱥᱟᱱᱟᱢᱟᱜ ᱠᱤᱪᱷᱩᱢ ᱵᱟᱰᱟᱭᱟ, ᱤᱧ ᱥᱟᱞᱟᱜ ᱜᱟᱞᱢᱟᱨᱟᱣ ᱫᱚ ᱪᱮᱫ ᱤᱭᱟᱹ ᱠᱟᱱ ᱛᱟᱢᱟ? ᱪᱮᱫ ᱤᱧ ᱫᱚ ᱵᱮᱠᱛᱤᱜᱚᱛᱚ ᱟᱢᱨᱮᱱ ᱥᱚᱛᱨᱩ ᱠᱟᱹᱱᱟᱹᱧ ᱥᱮ ᱪᱮᱫ? ᱪᱮᱫ ᱤᱧ ᱥᱟᱞᱟᱜ ᱜᱟᱞᱢᱟᱨᱟᱣ ᱵᱟᱝ ᱜᱟᱱᱚᱜ ᱛᱟᱢᱟ? ᱚᱠᱚᱭ ᱜᱮ ᱱᱩᱠᱩ ᱵᱮᱢᱟᱱ ᱚᱠᱚᱭ ᱦᱚᱸ ᱵᱟᱠᱚ ᱜᱟᱞᱢᱟᱨᱟᱜ ᱠᱟᱱᱟ ᱯᱷᱳᱱ ᱛᱮ᱾ ᱦᱮᱸ, ᱚᱱᱟ ᱢᱤᱫᱴᱟᱝ ᱠᱟᱛᱷᱟ, ᱡᱟᱦᱟᱸ ᱤᱭᱩᱴᱩᱵᱽ ᱠᱷᱚᱱ ᱧᱮᱞᱚᱜ ᱠᱟᱱᱟ, ᱡᱚᱛᱚ ᱜᱮ ᱢᱟᱱᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮ ᱢᱳᱦᱚᱱ ᱦᱟᱸᱥᱫᱟᱜ ᱪᱮᱛᱟᱱ ᱨᱮᱜᱮ ᱠᱚ ᱦᱟᱢᱞᱟᱭᱮᱫᱟ, ᱤᱭᱩᱴᱩᱵᱽ ᱵᱟᱞᱟ ᱦᱚᱸ ᱟᱨ ᱡᱟᱦᱟᱸ ᱥᱚᱝᱜᱚᱴᱷᱚᱱ ᱦᱚᱸ᱾ ᱢᱮᱱᱠᱷᱟᱱ ᱟᱢ ᱥᱚᱸᱜᱮ ᱪᱮᱫᱟᱜ ᱵᱟᱠᱚ ᱩᱱᱠᱩ ᱡᱳᱜᱟᱡᱳᱜᱽ ᱫᱟ? ᱚᱱᱟ ᱜᱮᱢᱟ ᱠᱟᱛᱷᱟ ᱠᱟᱱᱟ, ᱤᱭᱩᱴᱩᱵᱽ ᱫᱚ ᱢᱤᱫ ᱛᱚᱨᱯᱷᱟ, ᱟᱢ ᱡᱮ ᱢᱤᱰᱤᱭᱟ ᱠᱟᱱᱟ, ᱢᱤᱫ ᱛᱚᱨᱯᱷᱟᱢ ᱞᱟᱹᱭᱟ ᱥᱮ ᱵᱟᱱᱟᱨ ᱯᱟᱦᱴᱟ ᱥᱮᱫ ᱠᱚ ᱨᱤᱯᱳᱨᱴ ᱮᱢ ᱟᱛᱟᱝᱟ? ᱛᱟᱨ ᱢᱟᱱᱮ ᱱᱩᱠᱩ ᱠᱤᱪᱷᱩ ᱠᱤᱪᱷᱩ ᱥᱚᱝᱜᱚᱴᱷᱚᱱ ᱨᱮᱱ ᱪᱟᱢᱪᱟ ᱟᱨ ᱫᱟᱞᱟᱞᱤ ᱠᱟᱱᱟ ᱠᱚ, ᱫᱟᱞᱟᱞᱤ ᱠᱚ ᱢᱟᱨᱟᱣ ᱫᱟ ᱥᱚᱝᱜᱚᱴᱷᱚᱱ ᱨᱮᱱᱟᱜ᱾ ᱚᱠᱟ ᱚᱠᱟ ᱥᱚᱝᱜᱚᱴᱷᱚᱱ ᱨᱮᱱᱟᱜ ᱫᱟᱞᱟᱞᱤ ᱟᱨ ᱜᱩᱞᱟᱢᱤ ᱵᱟᱞᱟ ᱠᱟᱱᱟ ᱠᱚ᱾ ᱟᱨᱮ, ᱤᱭᱩᱴᱩᱵᱽ ᱟᱨ ᱢᱤᱰᱤᱭᱟᱢ ᱪᱟᱞᱟᱜ ᱠᱟᱱ ᱜᱮ, ᱤᱧ ᱴᱷᱮᱱ ᱦᱚᱸ ᱨᱤᱯᱳᱨᱴ ᱟᱛᱟᱝ ᱢᱮᱥᱮ ᱵᱷᱟᱹᱭ, ᱪᱮᱫ ᱠᱟᱱᱟ ᱜᱷᱚᱴᱚᱱᱟ? ᱟᱢ ᱵᱮᱠᱛᱤᱜᱚᱛᱚ ᱟᱢᱟᱜ ᱞᱮᱠᱟᱛᱮᱢ ᱵᱮᱱᱟᱣ ᱜᱚᱫ ᱠᱮᱫᱟᱢ, ᱟᱲᱟᱜ ᱜᱚᱫ ᱠᱮᱫᱟ᱾ ᱛᱟᱨ ᱢᱟᱱᱮ ᱵᱮᱠᱛᱤᱜᱚᱛᱚ ᱥᱟᱨᱛᱷᱚ, ᱢᱟᱱᱮ ᱥᱟᱨᱛᱷᱚ ᱵᱟᱹᱡᱤᱢ ᱠᱚᱨᱟᱣ ᱫᱟ, ᱫᱟᱞᱟᱞᱤᱢ ᱠᱚᱨᱟᱣ ᱫᱟ᱾ ᱚᱱᱟᱛᱮ ᱤᱭᱩᱴᱩᱵᱟᱨ ᱟᱨ ᱢᱤᱰᱤᱭᱟ ᱫᱚ ᱵᱟᱢ ᱠᱟᱱᱟ, ᱢᱤᱰᱤᱭᱟᱜᱤᱨᱤ ᱫᱚ ᱵᱟᱝ ᱠᱟᱱᱟ᱾ ᱩᱱᱠᱩ ᱡᱟᱦᱟᱸᱭ ᱠᱚ ᱠᱚᱨᱟᱣ ᱫᱟ, ᱱᱩᱠᱩ ᱫᱚ ᱪᱟᱢᱪᱟᱜᱤᱨᱤ ᱠᱟᱱᱟ ᱠᱚ, ᱫᱟᱞᱟᱞᱜᱤᱨᱤ ᱠᱟᱱᱟ ᱠᱚ ᱱᱩᱠᱩ ᱮᱴᱟᱜ ᱮᱴᱟᱜ ᱥᱚᱝᱜᱚᱴᱷᱚᱱ ᱨᱮᱱ᱾ ᱟᱨᱮ, ᱟᱢ ᱰᱤᱴᱮᱞ ᱵᱟᱰᱟᱭ ᱞᱮᱢ ᱪᱮᱫ ᱠᱟᱱᱟ ᱵᱤᱥᱚᱭ᱾ ᱱᱚᱣᱟ ᱨᱮᱱ ᱢᱮᱱ ᱠᱨᱤᱢᱤᱱᱟᱞ ᱠᱨᱟᱭᱤᱢ ᱚᱠᱚᱭ ᱠᱟᱱᱟᱭ, ᱚᱠᱚᱭ ᱠᱷᱟᱹᱛᱤᱨ ᱛᱮ ᱱᱚᱝᱠᱟ ᱱᱤᱱᱟᱹᱜ ᱥᱟᱺᱜᱤᱧ ᱪᱟᱞᱟᱣ ᱤᱫᱤᱜ ᱠᱟᱱᱟ? ᱛᱚ ᱵᱮᱱᱟᱨ ᱮ ᱚᱪᱚᱜ ᱠᱟᱜ ᱨᱮᱦᱚᱸ ᱥᱮᱸᱜᱮᱞ ᱚᱵᱷᱤᱡᱟᱱ ᱮᱢ ᱚᱨ ᱟᱹᱜᱩᱭᱮᱫᱮ ᱠᱟᱱᱟ, ᱢᱳᱦᱚᱱ ᱦᱟᱸᱥᱫᱟᱢ ᱚᱨ ᱟᱹᱜᱩᱭᱮᱫᱮ ᱠᱟᱱᱟ᱾ ᱛᱟᱨ ᱢᱟᱱᱮ ᱩᱱᱠᱩ ᱠᱚ ᱵᱷᱤᱛᱨᱤ ᱨᱮ ᱥᱟᱢᱤ ᱥᱛᱨᱤ ᱠᱚ ᱡᱷᱚᱜᱽᱲᱟ ᱞᱟᱹᱲᱦᱟᱹᱭ ᱠᱟᱹᱡᱤᱜ ᱟᱠᱚ, ᱚᱱᱟ ᱦᱚᱸ ᱢᱳᱦᱚᱱ ᱦᱟᱸᱥᱫᱟᱜ ᱠᱟᱱᱟ ᱥᱮ ᱪᱮᱫ? ᱢᱳᱦᱚᱱ ᱦᱟᱸᱥᱫᱟ ᱦᱚᱪᱚᱭᱮᱫ ᱠᱚᱣᱟ ᱞᱟᱹᱲᱦᱟᱹᱭᱚᱜ ᱯᱮ᱾ ᱱᱚᱜᱼᱚᱭ ᱦᱟᱸᱜ ᱛᱤᱦᱤᱧ ᱫᱷᱟᱹᱨᱤᱡ ᱧᱮᱞᱚᱜ ᱠᱟᱱᱟ ᱡᱮ ᱟᱞᱮ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱜᱮ ᱢᱮᱱᱟᱜ ᱞᱮᱭᱟ, ᱪᱟ ᱵᱟᱜᱟᱱ ᱨᱮᱱ ᱦᱚᱲ ᱠᱚᱠᱚ ᱢᱮᱱᱫᱟ᱾ ᱟᱨ ᱪᱟ ᱵᱟᱜᱟᱱ ᱠᱷᱚᱡ ᱢᱟ ᱚᱞᱨᱮᱰᱤ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱚᱪᱚᱜ ᱠᱟᱱᱟ᱾ ᱱᱩᱠᱩ ᱞᱟᱹᱜᱤᱫ ᱪᱮᱫ ᱮᱢ ᱢᱮᱱᱟ? ᱱᱩᱠᱩ ᱢᱟ ᱠᱚ ᱱᱤᱛ ᱦᱚᱸᱠᱚ ᱢᱮᱱᱮᱫ ᱠᱟᱱ ᱜᱮᱭᱟ, ᱟᱞᱮ ᱫᱚᱞᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱦᱚᱲ ᱠᱟᱱ ᱜᱮᱭᱟ᱾ ᱤᱧ ᱱᱩᱠᱩ ᱞᱟᱹᱜᱤᱫ ᱱᱤᱭᱟᱹ ᱜᱮ ᱵᱟᱨᱛᱟᱧ ᱮᱢᱟ, ᱡᱟᱦᱟᱸᱭ ᱟᱹᱫᱤᱵᱟᱹᱥᱤ ᱥᱮᱸᱜᱮᱞ ᱚᱵᱷᱤᱡᱟᱱ ᱯᱮ ᱞᱟᱹᱭᱚᱜ ᱠᱟᱱᱟ ᱟᱨ ᱚᱸᱰᱮ ᱢᱮᱱᱟᱜ ᱯᱮᱭᱟ, ᱥᱤᱥᱴᱮᱢ ᱟᱨ ᱰᱤᱥᱤᱯᱞᱤᱱ ᱛᱮᱜᱮ ᱪᱟᱞᱟᱜ ᱱᱤᱭᱟᱹ ᱥᱚᱝᱜᱚᱴᱷᱚᱱ ᱫᱚ᱾ ᱡᱟᱦᱟᱸᱭᱟᱜ ᱠᱟᱛᱷᱟ ᱞᱮᱠᱟ ᱛᱮᱫᱚ ᱱᱤᱭᱟᱹ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱵᱟᱝ ᱪᱟᱞᱟᱜᱼᱟ᱾ ᱱᱤᱭᱟᱹ ᱫᱚ ᱢᱟᱹᱡᱷᱤ ᱯᱟᱨᱜᱟᱱᱟ ᱢᱚᱦᱚᱞ ᱫᱚ ᱵᱟᱝ ᱠᱟᱱᱟ ᱡᱮ ᱡᱟᱦᱟᱸᱭ ᱜᱮ ᱵᱮᱱᱟᱣ ᱜᱚᱫ ᱠᱮᱫᱟ ᱩᱱᱤ ᱜᱮ ᱠᱚᱢᱟᱱᱰᱟᱨ ᱠᱟᱱᱟᱭ, ᱡᱮ ᱩᱱᱤ ᱜᱮ ᱰᱤᱥᱤᱥᱚᱱ ᱠᱮᱫᱟ᱾ ᱱᱚᱰᱮ ᱫᱚ ᱥᱤᱥᱴᱮᱢ ᱢᱮᱱᱟᱜᱼᱟ, ᱰᱤᱥᱤᱯᱞᱤᱱ ᱢᱮᱱᱟᱜᱼᱟ, ᱱᱚᱰᱮ ᱫᱚ ᱱᱮᱛᱟ ᱢᱮᱱᱟᱭᱟ, ᱱᱚᱰᱮ ᱥᱟᱱᱟᱢᱟᱜ ᱡᱤᱱᱤᱥ ᱨᱮᱜᱮ ᱵᱤᱪᱟᱹᱨ ᱦᱩᱭᱩᱜᱼᱟ, ᱵᱤᱪᱟᱹᱨ ᱠᱟᱛᱮ ᱥᱚᱢᱟᱫᱷᱟᱱᱚᱜᱼᱟ᱾ ᱱᱚᱰᱮ ᱫᱚ ᱢᱳᱦᱚᱱ ᱦᱟᱸᱥᱫᱟ ᱫᱚ ᱟᱡ ᱯᱚᱱᱰᱤᱛ ᱠᱟᱛᱮ ᱫᱚ ᱡᱟᱦᱟᱸ ᱫᱚ ᱵᱟᱭ ᱪᱤᱠᱟᱹ ᱫᱟᱲᱮᱭᱟᱜᱼᱟ᱾ ᱱᱤᱭᱟᱹ ᱵᱟᱰᱟᱭ ᱠᱟᱜ ᱯᱮ ᱫᱤᱥᱚᱢ ᱦᱚᱲ᱾ ᱱᱚᱣᱟ ᱫᱚ ᱥᱚᱝᱜᱚᱴᱷᱚᱱ ᱨᱮᱱᱟᱜ ᱮᱰᱢᱤᱱᱤᱥᱴᱨᱮᱴ ᱥᱮ ᱡᱟᱦᱟᱸ ᱯᱨᱚᱥᱟᱥᱚᱱ ᱞᱮᱵᱮᱞ ᱫᱚ ᱥᱤᱥᱴᱮᱢ ᱟᱨ ᱰᱤᱥᱤᱯᱞᱤᱱ ᱟᱫᱷᱟᱨ ᱛᱮᱜᱮ ᱱᱤᱭᱟᱹ ᱥᱚᱝᱜᱚᱴᱷᱚᱱ ᱫᱚ ᱪᱟᱞᱟᱜᱼᱟ, ᱚᱱᱟ ᱠᱚ ᱯᱨᱚᱥᱟᱥᱚᱱ ᱫᱚ ᱪᱟᱞᱟᱜᱼᱟ᱾ ᱥᱮᱢ ᱴᱩ ᱥᱮᱢ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱥᱤᱥᱴᱮᱢ ᱟᱨ ᱰᱤᱥᱤᱯᱞᱤᱱ ᱟᱫᱷᱟᱨ ᱛᱮ ᱪᱟᱞᱟᱜᱼᱟ᱾ ᱡᱟᱦᱟᱸᱭ ᱥᱤᱥᱴᱮᱢ ᱟᱨ ᱰᱤᱥᱤᱯᱞᱤᱱ ᱨᱮ ᱵᱟᱭ ᱛᱟᱦᱮᱱᱟ, ᱩᱱᱤᱭᱟᱜ ᱦᱟᱞᱟᱛ ᱫᱚ ᱱᱚᱝᱠᱟ ᱜᱮ ᱦᱩᱭᱩᱜ ᱛᱟᱭᱟ᱾ ᱡᱟᱦᱟᱸ ᱫᱚ ᱵᱟᱨ ᱦᱚᱲ ᱥᱟᱥᱯᱮᱱᱰ ᱦᱩᱭ ᱟᱠᱟᱱᱟ, ᱢᱤᱫ ᱦᱚᱲ ᱯᱚᱫ ᱠᱷᱟᱹᱨᱤᱡ ᱟᱠᱟᱱᱟ᱾ ᱩᱱᱤ ᱫᱚ ᱨᱟᱡᱟ ᱞᱮᱠᱟ ᱯᱚᱫ ᱨᱮᱜᱮ ᱛᱟᱦᱮᱱ ᱢᱟ, ᱩᱱᱤᱭᱟᱜ ᱯᱚᱫ ᱫᱚ ᱛᱤᱥ ᱦᱚᱸ ᱟᱞᱚᱢ ᱚᱪᱚᱜ ᱛᱟᱭᱟ᱾ ᱯᱚᱫ ᱨᱮ ᱛᱟᱦᱮᱱ ᱠᱷᱟᱡ ᱴᱷᱤᱠ ᱜᱮᱭᱟᱭ, ᱢᱟᱱᱮ ᱮᱠᱫᱚᱢ ᱥᱟᱹᱫᱷᱩ ᱠᱟᱱᱟᱭ ᱯᱚᱫ ᱨᱮ ᱛᱟᱦᱮᱱ ᱠᱷᱟᱱ ᱫᱚ᱾ ᱟᱨ ᱯᱚᱫ ᱮ ᱚᱪᱚᱜ ᱞᱮᱱᱠᱷᱟᱱ ᱫᱚ ᱮᱠᱫᱚᱢ ᱩᱱᱤ ᱫᱚ ᱠᱨᱤᱢᱤᱱᱟᱞ ᱠᱟᱱᱟᱭ᱾ ᱚᱱᱟ ᱯᱚᱫ ᱠᱷᱚᱱ ᱡᱩᱫᱤ ᱩᱱᱤᱢ ᱚᱪᱚᱜ ᱠᱮᱫᱮᱭᱟ, ᱛᱟᱦᱚᱞᱮ ᱫᱚ ᱮᱠᱫᱚᱢ ᱢᱟᱱᱮ ᱥᱮᱸᱜᱮᱞ ᱚᱵᱷᱤᱡᱟᱱ ᱟᱨ ᱪᱮᱫ ᱥᱟᱱᱟᱢᱟᱜ ᱮ ᱞᱟᱹᱭ, ᱢᱟᱱᱮ ᱢᱳᱦᱚᱱ ᱦᱟᱸᱥᱫᱟ ᱟᱨ ᱚᱢᱩᱠ ᱫᱷᱩᱢᱩᱠ ᱥᱟᱱᱟᱢ ᱮ ᱞᱟᱹᱭᱟ᱾ ᱟᱨ ᱯᱚᱫ ᱨᱮ ᱛᱟᱦᱮᱱ ᱠᱷᱟᱡ ᱫᱚ ᱴᱷᱤᱠ ᱜᱮᱭᱟ, ᱨᱟᱡᱟ ᱠᱟᱱᱟᱭ᱾ ᱟᱨ ᱱᱚᱛᱮ ᱨᱟᱡᱟ ᱞᱮᱠᱟ ᱫᱚ ᱵᱟᱝ, ᱱᱤᱭᱟᱹ ᱫᱚ ᱥᱚᱝᱜᱚᱴᱷᱚᱱ ᱠᱟᱱᱟ᱾ ᱯᱚᱫ, ᱯᱨᱮᱥᱤᱰᱮᱱᱴ, ᱥᱮᱠᱨᱮᱴᱟᱨᱤ ᱥᱟᱱᱟᱢ ᱠᱚᱠᱚ ᱚᱫᱚᱞ ᱵᱚᱫᱚᱞ ᱫᱟᱲᱮᱭᱟᱜᱼᱟ᱾ ᱟᱢ ᱵᱚᱫᱚᱞ ᱵᱚᱫᱚᱞ ᱠᱮᱫ ᱛᱮᱜᱮ ᱢᱤᱫᱴᱮᱱ ᱥᱚᱝᱜᱚᱴᱷᱚᱱᱮᱢ ᱵᱞᱮᱠᱢᱮᱞᱟ, ᱢᱤᱫᱴᱮᱱ ᱱᱮᱛᱟᱢ ᱵᱞᱮᱠᱢᱮᱞᱮᱭᱟ, ᱱᱚᱣᱟ ᱫᱚ ᱥᱚᱝᱜᱚᱴᱷᱚᱱ ᱨᱮᱱ ᱡᱳᱜᱽᱜᱚᱫᱷᱟᱨᱤ ᱦᱚᱲ ᱫᱚ ᱵᱟᱝ ᱠᱟᱱᱟ ᱩᱱᱤ ᱫᱚ᱾ ᱩᱱᱤ ᱫᱚ ᱮᱠᱢᱟᱛᱨᱚ ᱥᱮᱸᱜᱮᱞ ᱚᱵᱷᱤᱡᱟᱱ ᱧᱩᱛᱩᱢ ᱧᱩᱢ ᱠᱟᱛᱮ ᱦᱮᱡ ᱞᱮᱱᱟ ᱡᱮ ᱯᱟᱨᱥᱚᱱᱟᱞ ᱞᱟᱵᱷ ᱦᱟᱛᱟᱣ ᱞᱟᱹᱜᱤᱫ᱾ ᱢᱟᱱᱮ ᱥᱚᱨᱥᱟᱨ ᱢᱚᱫᱽᱫᱷᱮ, ᱵᱟᱝᱞᱟ ᱛᱮᱠᱚ ᱞᱟᱹᱭᱟ ᱥᱚᱨᱥᱟᱨ ᱢᱚᱫᱽᱫᱷᱮ ᱵᱷᱩᱛ᱾ ᱱᱤᱛᱚᱜ ᱢᱤᱫᱴᱮᱡ ᱵᱷᱩᱛ ᱠᱤᱱ ᱛᱟᱦᱮᱸ ᱠᱟᱱᱟ ᱱᱩᱠᱤᱱ ᱫᱚ, ᱟᱹᱠᱤᱱᱟᱜ ᱯᱟᱨᱥᱚᱱᱟᱞ ᱞᱟᱵᱷ ᱞᱟᱹᱜᱤᱫ ᱛᱮ᱾ ᱟᱫᱚ ᱡᱟᱦᱟᱸᱭ ᱥᱟᱞᱟᱜ ᱛᱮ ᱱᱚᱣᱟ ᱪᱟ ᱵᱟᱜᱟᱱ ᱥᱟᱞᱟᱜ ᱛᱮ ᱢᱮᱱ, ᱟᱠᱚ ᱠᱚ ᱞᱮᱱᱟ ᱫᱮᱱᱟᱭᱮᱫ ᱛᱟᱦᱮᱱᱟ, ᱪᱚᱨᱪᱟ ᱨᱮ ᱡᱟᱦᱟᱸᱭ ᱠᱚ ᱛᱟᱦᱮᱸ ᱠᱟᱱᱟ, ᱡᱟᱦᱟᱸᱭ ᱪᱟ ᱵᱟᱜᱟᱱ ᱥᱟᱞᱟᱜ ᱛᱮ ᱡᱟᱦᱟᱸᱭ ᱯᱨᱚᱛᱷᱚᱢ ᱡᱩᱲᱟᱹᱣ ᱠᱚ ᱛᱟᱦᱮᱸ ᱠᱟᱱᱟ, ᱱᱩᱠᱩ ᱦᱚᱸ ᱵᱷᱤᱰᱤᱭᱳ ᱠᱚ ᱟᱯᱞᱳᱰ ᱮᱫᱟ᱾ ᱟᱯᱮ ᱛᱟᱺᱜᱤ ᱨᱮ ᱛᱟᱦᱮᱱ ᱯᱮ, ᱧᱮᱞ ᱟᱯᱮ ᱚᱠᱚᱭ ᱠᱟᱱᱟᱭ ᱟᱥᱚᱞ ᱠᱨᱤᱢᱤᱱᱟᱞ ᱱᱚᱣᱟ ᱨᱮ᱾ ᱮᱱᱠᱷᱟᱱ ᱯᱮ ᱵᱟᱰᱟᱭ ᱫᱟᱲᱮᱭᱟᱜ ᱠᱟᱱᱟ ᱢᱳᱦᱚᱱ ᱦᱟᱸᱥᱫᱟ ᱠᱟᱱᱟᱭ ᱥᱮ ᱱᱚᱰᱮ ᱟᱨᱦᱚᱸ ᱚᱠᱚᱭ ᱢᱮᱱᱟᱜ ᱠᱚᱣᱟ᱾ ᱴᱷᱤᱠ ᱜᱮᱭᱟ ᱛᱟᱦᱚᱞᱮ᱾ ᱦᱳᱭ, ᱴᱷᱤᱠ ᱜᱮᱭᱟ ᱢᱟ᱾ ᱟᱨ ᱚᱸᱰᱮ ᱪᱚᱯᱲᱟ ᱨᱮᱭᱟᱜ ᱪᱟ ᱵᱟᱜᱟᱱ ᱨᱮ 20 ᱛᱟᱹᱨᱤᱠᱷ ᱡᱟᱦᱟᱸ ᱴᱷᱩ ᱠᱚ ᱦᱩᱭᱩᱜ ᱠᱟᱱᱟ, ᱜᱩᱞᱤ ᱠᱚ, ᱚᱲᱟᱜ ᱠᱚᱠᱚ ᱨᱟᱯᱟᱜ ᱠᱮᱫ ᱛᱟᱠᱚᱣᱟ, ᱱᱚᱣᱟ ᱞᱟᱹᱜᱤᱫ ᱪᱮᱫ ᱮᱢ ᱞᱟᱹᱭ ᱠᱮᱭᱟ? ᱦᱳᱭ, ᱤᱧ ᱫᱚ ᱱᱚᱣᱟ ᱞᱟᱹᱜᱤᱫ ᱱᱤᱭᱟᱹ ᱜᱤᱧ ᱢᱮᱱᱟ, ᱡᱟᱦᱟᱸᱭ ᱠᱚ ᱠᱚᱨᱟᱣ ᱟᱠᱟᱫᱟ, ᱡᱟᱦᱟᱸᱭ ᱠᱟᱱ ᱜᱮ, ᱱᱤᱭᱟᱹ ᱫᱚ ᱵᱮᱵᱟᱹᱲᱤᱡ, ᱟᱹᱰᱤ ᱫᱩᱠᱠᱷᱚᱡᱚᱱᱚᱠ, ᱫᱩᱨᱵᱷᱟᱜᱽᱜᱚᱡᱚᱱᱚᱠ ᱜᱷᱚᱴᱚᱱᱟ ᱠᱟᱱᱟ᱾ ᱚᱱᱟ ᱞᱟᱹᱜᱤᱫ ᱯᱩᱞᱤᱥ ᱯᱨᱚᱥᱟᱥᱚᱱ ᱢᱮᱱᱟᱜ ᱠᱚᱣᱟ, ᱱᱩᱠᱩ ᱟᱠᱚ ᱥᱚᱴᱷᱤᱠ ᱯᱚᱫᱚᱠᱷᱮᱯ ᱠᱚ ᱦᱟᱛᱟᱣ ᱢᱟ᱾ ᱡᱟᱦᱟᱸᱭ ᱢᱮᱱ ᱫᱳᱥᱤᱫᱟᱨ ᱠᱟᱱᱟ ᱠᱚ, ᱢᱮᱱ ᱠᱨᱤᱢᱤᱱᱟᱞ ᱠᱟᱱᱟ ᱠᱚ, ᱱᱩᱠᱩ ᱵᱤᱨᱩᱫᱽ ᱨᱮ ᱮᱠᱥᱮᱱ ᱥᱮ ᱪᱮᱫ ᱠᱚ ᱢᱮᱛᱟᱜ ᱠᱟᱱᱟ, ᱠᱟᱹᱱᱩᱱᱤ ᱠᱟᱨᱣᱟᱭ ᱦᱩᱭᱩᱜ ᱢᱟ᱾ ᱱᱤᱭᱟᱹᱜᱮ ᱤᱧ ᱚᱸᱰᱮ, ᱢᱟᱱᱮ, ᱡᱟᱦᱟᱸᱭ ᱩᱱᱠᱩ ᱪᱮᱛᱟᱱ ᱨᱮ ᱦᱩᱭᱩᱜ ᱠᱟᱱᱟ᱾ ᱟᱨ ᱚᱱᱟ ᱥᱟᱞᱟᱜ ᱛᱮ ᱤᱧᱟᱹᱜ ᱱᱤᱭᱟᱹᱜᱮ ᱱᱮᱦᱚᱨ ᱥᱮ ᱟᱨᱫᱟᱥ ᱛᱟᱦᱮᱱ ᱠᱟᱱᱟ, ᱡᱟᱦᱟᱸᱭ ᱚᱸᱰᱮᱱ ᱠᱚ ᱦᱚᱲ ᱢᱮᱱᱟᱜ ᱠᱚᱣᱟ, ᱡᱟᱛᱮ ᱱᱩᱠᱩ ᱟᱠᱚ ᱚᱲᱟᱜ ᱫᱩᱣᱟᱹᱨ, ᱡᱮᱦᱮᱛᱩ ᱠᱚ ᱚᱸᱰᱮ ᱢᱮᱱᱟᱜ ᱠᱚᱣᱟ, ᱡᱟᱛᱮ ᱚᱲᱟᱜ ᱫᱩᱣᱟᱹᱨ ᱞᱟᱹᱜᱤᱫ ᱛᱮ ᱥᱚᱨᱠᱟᱨ ᱯᱟᱦᱴᱟ ᱥᱮᱫ ᱠᱷᱚᱱ ᱡᱟᱛᱮ ᱩᱱᱠᱩ ᱯᱟᱴᱴᱟ ᱠᱟᱛᱮᱫ ᱚᱲᱟᱜ ᱫᱩᱣᱟᱹᱨ ᱞᱟᱹᱜᱤᱫ ᱟᱠᱚ ᱴᱷᱤᱠ ᱴᱷᱟᱠ ᱠᱚ ᱛᱟᱦᱮᱸ ᱫᱟᱲᱮᱭᱟᱜ ᱢᱟ ᱟᱨ ᱥᱟᱱᱛᱤ ᱢᱟᱱᱮ ᱨᱤᱴᱟᱨᱱ ᱨᱩᱣᱟᱹᱲᱚᱜ ᱢᱟ᱾ ᱱᱚᱣᱟ ᱜᱮ ᱤᱧ ᱫᱤᱥᱚᱢ ᱦᱚᱲ ᱴᱷᱮᱡ ᱥᱮ ᱯᱨᱚᱥᱟᱥᱚᱱ ᱞᱮᱵᱮᱞ ᱴᱷᱮᱡ ᱥᱮ ᱵᱟᱹᱠᱤ ᱦᱚᱲ ᱴᱷᱮᱡ ᱱᱚᱣᱟ ᱜᱮ ᱤᱧ ᱟᱯᱮᱞ ᱤᱧ ᱫᱚᱦᱚᱭᱮᱫᱟ᱾ ᱡᱟᱦᱟᱸ ᱱᱚᱰᱮ ᱠᱚ ᱧᱮᱞᱚᱜ ᱠᱟᱱᱟ ᱥᱳᱥᱟᱞ ᱢᱤᱰᱤᱭᱟ ᱠᱚᱨᱮ ᱠᱚ, ᱥᱮ ᱢᱤᱰᱤᱭᱟ ᱤᱭᱩᱴᱩᱵᱽ ᱵᱟᱞᱟ ᱠᱚᱠᱚ ᱠᱩᱞᱤ ᱠᱟᱱᱟ, ᱥᱮ ᱥᱚᱝᱜᱚᱴᱷᱚᱱ ᱵᱟᱞᱟ ᱦᱚᱸᱠᱚ ᱞᱟᱹᱭᱫᱟ ᱡᱮ ᱥᱟᱹᱨᱤ ᱥᱮ ᱱᱟᱥᱮ ᱟᱹᱫᱤᱵᱟᱹᱥᱤ ᱥᱮᱸᱜᱮᱞ ᱚᱵᱷᱤᱡᱟᱱᱮ ᱢᱮᱱᱫᱟ, ᱚᱱᱟ ᱫᱚ ᱰᱮᱡ ᱰᱮᱡ ᱜᱷᱚᱴᱚᱱᱟ ᱠᱟᱱᱟ, ᱚᱱᱠᱟᱱ ᱜᱷᱚᱴᱚᱱᱟ ᱨᱮᱫᱚ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱵᱟᱭ ᱜᱚᱲᱚᱜᱼᱟ, ᱩᱱᱤ ᱫᱚ ᱱᱮᱥᱱᱟᱞ ᱱᱚᱝᱠᱟᱱᱟᱜ ᱨᱮ ᱜᱚᱲᱚᱜᱼᱟ᱾ ᱱᱚᱣᱟ ᱠᱤ ᱛᱤᱱᱟᱹᱜ ᱥᱟᱹᱨᱤᱭᱟᱜ ᱠᱟᱱᱟ ᱥᱮ? ᱱᱚᱣᱟ ᱫᱚ ᱡᱟᱦᱟᱸᱭ ᱞᱟᱹᱭᱫᱟ ᱱᱩᱭ ᱫᱚ ᱮᱲᱮ ᱠᱟᱛᱷᱟᱭ ᱞᱟᱹᱭᱫᱟ, ᱠᱟᱨᱚᱱ ᱱᱤᱭᱟᱹ ᱢᱟᱲᱟᱝ ᱨᱮ ᱜᱩᱞᱤ ᱜᱚᱞᱟ ᱦᱩᱭ ᱞᱮᱱᱟ, ᱛᱤᱱᱟᱹᱜ ᱥᱚᱝᱜᱚᱴᱷᱚᱱ ᱠᱚ ᱜᱚᱲᱚ ᱞᱮᱱᱟ? ᱥᱮᱸᱜᱮᱞ ᱚᱵᱷᱤᱡᱟᱱ ᱢᱟ ᱵᱟᱭ ᱛᱟᱦᱮᱸ ᱠᱟᱱᱟ, ᱚᱸᱰᱮ ᱢᱟ ᱟᱨᱦᱚᱸ ᱛᱚ ᱜᱩᱞᱤ ᱦᱩᱭ ᱞᱮᱱᱟ᱾ ᱛᱚ ᱩᱱ ᱥᱚᱢᱚᱭ ᱫᱚ ᱚᱠᱟ ᱨᱮᱠᱚ ᱛᱟᱦᱮᱸ ᱠᱟᱱᱟ ᱱᱩᱠᱩ ᱠᱚ ᱥᱚᱝᱜᱚᱴᱷᱚᱱ? ᱛᱚ ᱚᱱᱟ ᱞᱟᱹᱜᱤᱫ ᱛᱮ ᱡᱟᱦᱟᱸ ᱠᱟᱹᱴᱤᱡ ᱦᱳᱠ ᱞᱟᱹᱴᱩ ᱦᱳᱠ, ᱟᱹᱫᱤᱵᱟᱹᱥᱤ ᱠᱚ ᱛᱟᱞᱟᱨᱮ ᱡᱩᱫᱤ ᱱᱚᱝᱠᱟᱱᱟᱜ ᱵᱮᱵᱟᱹᱲᱤᱡ ᱜᱷᱚᱴᱚᱱᱟ ᱜᱷᱚᱴᱟᱜᱼᱟ, ᱥᱮ ᱦᱩᱭ ᱤᱫᱤᱜᱼᱟ, ᱚᱴᱳᱢᱮᱴᱤᱠ ᱟᱹᱫᱤᱵᱟᱹᱥᱤ ᱥᱮᱸᱜᱮᱞ ᱚᱵᱷᱤᱡᱟᱱ ᱱᱤᱭᱟᱹ ᱫᱚ ᱱᱤᱱᱫᱟᱡᱚᱱᱚᱠ, ᱫᱩᱠᱠᱷᱚᱡᱚᱱᱚᱠ ᱜᱷᱚᱴᱚᱱᱟ ᱢᱮᱱᱛᱮᱭ ᱢᱮᱛᱟᱜᱼᱟ᱾ ᱱᱤᱭᱟᱹ ᱫᱚ ᱠᱟᱹᱴᱤᱡ ᱞᱟᱹᱴᱩ ᱞᱤᱭᱟᱹ ᱫᱚ ᱠᱟᱛᱷᱟ ᱥᱟᱣᱟᱞ ᱫᱚ ᱵᱟᱝ ᱠᱟᱱᱟ᱾ ᱡᱟᱦᱟᱸ ᱜᱷᱚᱴᱚᱱᱟ ᱵᱟᱹᱲᱤᱡ ᱜᱮᱭᱟ, ᱚᱱᱟ ᱫᱚ ᱵᱟᱹᱲᱤᱡ ᱜᱮᱠᱚ ᱢᱮᱛᱟᱜᱼᱟ᱾ ᱟᱨ ᱡᱟᱦᱟᱸ ᱵᱟᱝ ᱵᱟᱹᱲᱤᱡᱼᱟ, ᱚᱱᱟ ᱫᱚ ᱵᱟᱝ ᱵᱟᱹᱲᱤᱡ ᱠᱟᱱᱟ᱾ ᱡᱟᱦᱟᱸ ᱜᱷᱚᱴᱚᱱᱟ ᱜᱷᱚᱴᱟᱣ ᱠᱟᱱᱟ, ᱱᱤᱭᱟᱹ ᱫᱚ ᱵᱟᱹᱲᱤᱡ ᱜᱮᱭᱟ᱾ ᱱᱤᱭᱟᱹ ᱠᱟᱱᱟ ᱢᱮᱱ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ᱾